ᱦᱮᱞᱳ᱾ ᱦᱮᱞᱳ, ᱪᱮᱫ ᱞᱮᱠᱟ ᱢᱮᱱᱟᱜ ᱯᱮᱭᱟ? ᱞᱟᱹᱭ ᱛᱟᱵᱚᱱ ᱯᱮ, ᱠᱚᱢᱮᱱᱴ ᱛᱟᱵᱚᱱ ᱯᱮ᱾ ᱦᱮᱞᱳ, ᱠᱚᱢᱮᱱᱴ ᱨᱮ ᱞᱟᱹᱭ ᱛᱟᱵᱚᱱ ᱯᱮ᱾ ᱦᱮᱞᱳ, ᱪᱮᱫ ᱞᱮᱠᱟ ᱢᱮᱱᱟᱜ ᱯᱮᱭᱟ? ᱠᱚᱢᱮᱱᱴ ᱨᱮ ᱞᱟᱹᱭ ᱛᱟᱵᱚᱱ ᱯᱮ᱾ ᱛᱮᱦᱮᱧ ᱯᱷᱟᱥᱴ ᱴᱟᱭᱤᱢ ᱤᱧ ᱱᱚᱣᱟ ᱞᱟᱭᱤᱵᱷ ᱤᱧ ᱵᱮᱱᱟᱣᱮᱫ ᱠᱟᱱᱟ᱾ ᱠᱚᱢᱮᱱᱴ ᱯᱮ, ᱠᱚᱢᱮᱱᱴ ᱯᱮ, ᱪᱮᱫ ᱞᱮᱠᱟ ᱢᱮᱱᱟᱜ ᱯᱮ ᱛᱟᱵᱚᱱᱟ? ᱦᱮᱞᱳ᱾ ᱦᱮᱞᱳ, ᱠᱚᱢᱮᱱᱴ ᱛᱟᱵᱚᱱ ᱯᱮ ᱪᱮᱫ ᱞᱮᱠᱟ ᱢᱮᱱᱟᱜ ᱯᱮᱭᱟ᱾ ᱟᱨ ᱤᱧ ᱫᱚ ᱱᱟᱯᱟᱭ ᱜᱮ᱾ ᱟᱨ ᱚᱠᱟ ᱠᱚᱨᱮ ᱠᱷᱚᱱ ᱯᱮ ᱧᱮᱞᱮᱫ ᱛᱤᱧ ᱤᱧᱟᱹᱜ ᱵᱷᱤᱰᱤᱭᱳ ᱠᱚ, ᱚᱱᱟ ᱦᱚᱸ ᱠᱚᱢᱮᱱᱴ ᱨᱮ ᱞᱟᱹᱭᱟᱹᱧ ᱛᱟᱵᱚᱱ ᱯᱮ, ᱡᱮᱢᱚᱱᱤᱧ ᱵᱟᱰᱟᱭ ᱫᱟᱲᱮᱭᱟᱜ ᱟᱯᱮ ᱚᱠᱟ ᱠᱚᱨᱮ ᱠᱷᱚᱱ ᱯᱮ ᱧᱮᱞ ᱮᱫᱟ ᱵᱷᱤᱰᱤᱭᱳ᱾ ᱟᱨ ᱵᱟᱝᱠᱷᱟᱱ ᱫᱚ ᱦᱟᱸᱜ ᱵᱟᱹᱧ ᱵᱩᱡᱷᱟᱹᱣ ᱫᱟᱲᱮᱭᱟᱜᱼᱟ ᱛᱤᱱᱟᱹᱜ ᱥᱟᱺᱜᱤᱧ ᱥᱟᱺᱜᱤᱧ ᱵᱷᱤᱰᱤᱭᱳ ᱤᱧᱟᱹᱜ ᱪᱟᱞᱟᱜ ᱠᱟᱱᱟ ᱢᱮᱱᱛᱮ᱾ ᱟᱨ ᱛᱮᱦᱮᱧ ᱯᱷᱟᱥᱴ ᱴᱟᱭᱤᱢ ᱜᱮ ᱤᱧ ᱞᱟᱭᱤᱵᱷ ᱨᱮᱧ ᱦᱮᱡ ᱟᱠᱟᱱᱟ᱾ ᱟᱫᱚ ᱵᱟᱹᱧ ᱵᱮᱱᱟᱣ ᱵᱟᱲᱟ ᱟᱠᱟᱫᱼᱟ ᱞᱟᱭᱤᱵᱷ, ᱯᱟᱹᱦᱤᱞ ᱫᱷᱟᱣ ᱜᱮ ᱱᱚᱣᱟᱧ ᱵᱮᱱᱟᱣᱮᱫ ᱠᱟᱱᱟ᱾ ᱟᱫᱚ ᱢᱚᱡᱽ ᱯᱮ ᱟᱹᱭᱠᱟᱹᱣ ᱞᱮᱠᱷᱟᱱ ᱞᱟᱭᱤᱠ ᱟᱛᱟᱵᱚᱱ ᱯᱮ᱾ ᱯᱮ ᱦᱚᱲ ᱢᱮᱱᱟᱜ ᱯᱮᱭᱟ ᱟᱯᱮ ᱞᱟᱭᱤᱱ ᱨᱮ, ᱯᱮ ᱦᱚᱲ᱾ ᱞᱟᱭᱤᱠ ᱫᱚ ᱢᱮᱱᱠᱷᱟᱱ ᱱᱤᱛ ᱫᱷᱟᱹᱵᱤᱡ ᱢᱤᱫᱴᱮᱱ ᱦᱚᱸ ᱵᱟᱹᱱᱩᱜᱼᱟ᱾ ᱯᱞᱤᱡᱽ ᱩᱥᱟᱹᱨᱟ ᱞᱟᱭᱤᱠ ᱟᱜ ᱛᱟᱵᱚᱱ ᱯᱮ᱾ ᱟᱨ ᱟᱯᱮᱭᱟᱜ ᱠᱚᱢᱮᱱᱴ ᱨᱮ, ᱠᱚᱢᱮᱱᱴ ᱵᱚᱠᱥ ᱨᱮ ᱚᱞ ᱛᱟᱵᱚᱱ ᱯᱮ ᱟᱯᱮᱭᱟᱜ ᱢᱚᱛᱟᱢᱚᱛ, ᱥᱮ ᱟᱯᱮ ᱚᱠᱟ ᱠᱚᱨᱮ ᱠᱷᱚᱱ ᱯᱮ ᱧᱮᱞ ᱮᱫᱟ ᱚᱱᱟ ᱦᱚᱸ ᱠᱚᱢᱮᱱᱴ ᱛᱟᱵᱚᱱ ᱯᱮ᱾ ᱦᱮᱞᱳ, ᱱᱤᱛ ᱫᱷᱟᱹᱵᱤᱡ ᱠᱚᱢᱮᱱᱴ ᱵᱟᱝ ᱦᱮᱡ ᱟᱠᱟᱱᱟ ᱢᱤᱫ ᱦᱚᱲᱟᱜ ᱦᱚᱸ᱾ ᱠᱚᱢᱮᱱᱴ ᱯᱮ᱾ ᱠᱚᱢᱮᱱᱴ ᱛᱟᱵᱚᱱ ᱯᱮ, ᱟᱯᱮᱭᱟᱜ ᱠᱚᱢᱮᱱᱴ ᱤᱧ ᱯᱟᱲᱦᱟᱣᱟ ᱟᱨ ᱢᱤᱫ ᱵᱟᱨ ᱯᱮ ᱠᱩᱞᱤ ᱞᱤᱧ ᱠᱷᱟᱱ ᱚᱱᱟ ᱨᱮᱱᱟᱜ ᱤᱧ ᱞᱟᱹᱭ ᱨᱩᱣᱟᱹᱲᱤᱧ ᱮᱢ ᱫᱟᱲᱮᱭᱟᱯᱮᱭᱟ᱾ ᱠᱚᱢᱮᱱᱴ ᱛᱟᱵᱚᱱ ᱯᱮ᱾ ᱢᱟ ᱠᱚᱢᱮᱱᱴ ᱯᱮ, ᱠᱚᱢᱮᱱᱴ ᱯᱮ᱾ ᱪᱮᱫ ᱞᱮᱠᱟ ᱢᱮᱱᱟᱜ ᱯᱮᱭᱟ ᱞᱟᱹᱭ ᱯᱮ᱾ ᱢᱤᱫᱴᱮᱱ ᱞᱟᱭᱤᱠ ᱦᱮᱡ ᱠᱟᱱᱟ, ᱟᱭᱢᱟ ᱥᱟᱨᱦᱟᱣ, ᱟᱭᱢᱟ ᱥᱟᱨᱦᱟᱣ᱾ ᱟᱨᱦᱚᱸ ᱱᱚᱝᱠᱟ ᱜᱮ ᱧᱮᱞ ᱤᱫᱤ ᱛᱟᱵᱚᱱ ᱯᱮ ᱟᱨ ᱠᱚᱢᱮᱱᱴ ᱦᱚᱸ ᱠᱚᱢᱮᱱᱴ ᱛᱟᱵᱚᱱ ᱯᱮ ᱮᱱᱛᱮᱫ, ᱡᱮᱢᱚᱱ ᱟᱯᱮᱭᱟᱜ ᱠᱚᱢᱮᱱᱴ ᱧᱮᱞ ᱛᱮᱜᱮ ᱤᱧ ᱦᱚᱸ ᱵᱷᱤᱰᱤᱭᱳ ᱟᱨᱦᱚᱸ ᱡᱤᱞᱤᱧ ᱪᱟᱞᱟᱜ ᱛᱤᱧᱟ᱾ ᱟᱯᱮᱭᱟᱜ ᱠᱚᱢᱮᱱᱴ ᱤᱧ ᱯᱟᱲᱦᱟᱣᱟ ᱟᱨ ᱟᱯᱮᱭᱟᱜ ᱠᱚᱢᱮᱱᱴ ᱱᱤᱛ ᱫᱷᱟᱹᱵᱤᱡ ᱢᱤᱫᱴᱮᱱ ᱦᱚᱸ ᱵᱟᱝ ᱦᱮᱡ ᱠᱟᱱᱟ᱾ ᱞᱟᱭᱤᱠ, ᱠᱚᱢᱮᱱᱴ, ᱠᱚᱢᱮᱱᱴ ᱛᱟᱵᱚᱱ ᱯᱮ᱾ ᱦᱩᱫᱤᱥ ᱞᱮᱫᱟᱹᱧ 1 ᱜᱷᱚᱱᱴᱟ ᱨᱮᱱᱟᱜ ᱤᱧ ᱞᱟᱭᱤᱵᱷ ᱠᱮᱭᱟ, ᱟᱫᱚ ᱟᱯᱮᱭᱟᱜ ᱠᱚᱢᱮᱱᱴ ᱡᱩᱫᱤ ᱦᱮᱡ ᱞᱮᱱᱠᱷᱟᱱ ᱫᱚᱧ ᱞᱟᱭᱤᱵᱷ ᱫᱟᱲᱮᱭᱟᱜᱼᱟ 1 ᱜᱷᱚᱱᱴᱟ, ᱢᱮᱱᱠᱷᱟᱱ ᱡᱩᱫᱤ ᱵᱟᱝ ᱦᱤᱡᱩᱜ ᱠᱷᱟᱱ ᱠᱚᱢᱮᱱᱴ ᱠᱚ, ᱛᱚᱵᱮ ᱪᱤᱠᱟᱹᱭᱟᱢ, 10-15 ᱢᱤᱱᱤᱴ ᱞᱟᱭᱤᱵᱷ ᱠᱟᱛᱮ ᱜᱮ ᱵᱷᱟᱜᱟᱜ ᱡᱟᱹᱨᱩᱲᱟ᱾ ᱞᱟᱭᱤᱵᱷ ᱛᱟᱵᱚᱱ ᱯᱮ, ᱠᱚᱢᱮᱱᱴ ᱛᱟᱵᱚᱱ ᱯᱮ᱾ ᱦᱟᱭ, ᱦᱟᱭ, DJ Umesh Giridi ᱱᱟᱢᱵᱟᱨ 1, ᱦᱟᱭ, ᱦᱟᱭ, ᱱᱟᱯᱟᱭ ᱜᱮ᱾ ᱪᱮᱫ ᱞᱮᱠᱟ ᱢᱮᱱᱟᱜ ᱯᱮᱭᱟ ᱟᱯᱮ ᱫᱚ? ᱤᱧ ᱫᱚ ᱱᱟᱯᱟᱭ ᱜᱮ, ᱟᱯᱮ ᱜᱮ? ᱟᱭᱢᱟ ᱥᱟᱨᱦᱟᱣ ᱠᱚᱢᱮᱱᱴ ᱫᱟᱯᱮ᱾ ᱟᱨᱦᱚᱸ ᱠᱚᱢᱮᱱᱴ ᱛᱟᱵᱚᱱ ᱯᱮ, ᱚᱠᱚᱭ ᱠᱚᱯᱮ ᱧᱮᱞᱮᱫ ᱠᱟᱱ, ᱚᱠᱟ ᱠᱚᱨᱮ ᱠᱷᱚᱱ ᱯᱮ ᱧᱮᱞᱮᱫ ᱛᱟᱵᱚᱱᱟ, ᱡᱷᱟᱲᱠᱷᱚᱸᱰ ᱠᱷᱚᱱ, ᱩᱲᱤᱥᱥᱟ ᱠᱷᱚᱱ, ᱟᱨ ᱤᱧ ᱢᱟ ᱯᱮ ᱵᱟᱰᱟᱭ ᱜᱮᱭᱟ, ᱟᱞᱮ ᱢᱟ ᱟᱥᱟᱢ ᱠᱷᱚᱱ ᱠᱟᱱᱟᱞᱮ, ᱟᱥᱟᱢ ᱠᱷᱚᱱ ᱤᱧ ᱢᱟᱧ ᱢᱮᱱᱮᱫ ᱠᱟᱱᱟ᱾ ᱟᱯᱮ ᱵᱟᱝ ᱚᱠᱟ ᱠᱚᱨᱮ ᱠᱷᱚᱱ ᱯᱮ ᱧᱮᱞᱮᱫ ᱛᱟᱵᱚᱱ, ᱟᱯᱮ ᱚᱱᱟ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱛᱮᱦᱮᱧ ᱤᱧ ᱦᱚᱸ ᱵᱟᱰᱟᱭ ᱜᱮ, ᱯᱷᱟᱥᱴ ᱴᱟᱭᱤᱢ ᱤᱧ ᱱᱚᱣᱟ ᱵᱞᱚᱜ ᱤᱧ ᱞᱟᱭᱤᱵᱷ ᱨᱮᱧ ᱦᱮᱡ ᱟᱠᱟᱱᱟ᱾ ᱟᱨ ᱦᱩᱭ ᱫᱟᱲᱮᱭᱟᱜᱼᱟ ᱩᱱᱟᱹᱜ ᱢᱚᱡᱽ ᱛᱮ ᱟᱯᱮ ᱠᱚ ᱛᱩᱞᱩᱡ ᱵᱟᱹᱧ ᱜᱟᱞᱢᱟᱨᱟᱣ ᱫᱟᱲᱮᱭᱟᱜᱼᱟ, ᱮᱱᱨᱮᱦᱚᱸᱧ ᱠᱩᱨᱩᱢᱩᱴᱩᱭᱟ ᱟᱯᱮ ᱠᱚᱣᱟᱜ ᱠᱚᱢᱮᱱᱴ ᱨᱮᱱᱟᱜ ᱮᱱᱥᱟᱨ ᱠᱚ ᱥᱮ ᱢᱤᱫ ᱵᱟᱨ ᱠᱚᱥᱪᱮᱱ ᱠᱚ ᱞᱟᱹᱭ ᱨᱮᱭᱟᱜ᱾ ᱟᱫᱚ ᱢᱟ ᱠᱚᱢᱮᱱᱴ ᱛᱟᱵᱚᱱ ᱯᱮ ᱟᱨᱦᱚᱸ᱾ ᱱᱤᱛ ᱫᱷᱟᱹᱵᱤᱡ ᱠᱚᱢᱮᱱᱴ ᱵᱟᱝ ᱦᱤᱡᱩᱜ ᱠᱟᱱᱟ᱾ ᱦᱟᱭ, ᱦᱟᱭ, ᱡᱷᱟᱲᱠᱷᱚᱸᱰ ᱠᱷᱚᱱ, ᱵᱟ ᱥᱟᱞᱟ, ᱟᱹᱰᱤ ᱱᱟᱯᱟᱭ᱾ ᱡᱷᱟᱲᱠᱷᱚᱸᱰ ᱠᱷᱚᱱ ᱤᱧᱟᱹᱜ ᱵᱷᱤᱰᱤᱭᱳ ᱯᱮ ᱧᱮᱞᱮᱫ ᱠᱟᱱᱟ ᱟᱨ ᱠᱩᱥᱤ ᱜᱤᱧ ᱟᱹᱭᱠᱟᱹᱣᱮᱫ ᱠᱟᱱᱟ, ᱡᱷᱟᱲᱠᱷᱚᱸᱰ ᱠᱷᱚᱱ ᱯᱮ ᱧᱮᱞ ᱮᱫᱟ᱾ DJ Umesh, ᱟᱭᱢᱟ ᱥᱟᱨᱦᱟᱣ᱾ ᱟᱞᱮ ᱫᱚ ᱟᱥᱟᱢ ᱠᱷᱚᱱ ᱠᱟᱱᱟᱞᱮ, ᱤᱧ ᱫᱚ ᱟᱥᱟᱢ ᱠᱷᱚᱱ ᱠᱟᱹᱱᱟᱹᱧ, ᱟᱥᱟᱢ, ᱟᱨ ᱠᱳᱠᱲᱟᱡᱷᱟᱨ ᱰᱤᱥᱴᱨᱤᱠᱴ ᱠᱷᱚᱱ᱾ ᱠᱚᱢᱮᱱᱴ ᱛᱟᱵᱚᱱ ᱯᱮ᱾ ᱢᱟ ᱠᱚᱢᱮᱱᱴ ᱛᱟᱵᱚᱱ ᱯᱮ, ᱟᱯᱮᱭᱟᱜ ᱠᱷᱚᱵᱚᱨ ᱥᱚᱵᱚᱨ ᱠᱚ ᱞᱟᱹᱭ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱱᱟᱯᱟᱭ ᱜᱮ ᱥᱮ ᱵᱟᱝ? ᱟᱞᱮ ᱥᱮᱫ ᱢᱟ ᱟᱹᱰᱤ ᱠᱟᱡᱟᱠ ᱞᱚᱞᱚ ᱠᱟᱱᱟ, ᱟᱨ ᱟᱯᱮ ᱥᱮᱫ ᱵᱟᱝ ᱪᱮᱫ ᱞᱮᱠᱟ? ᱡᱷᱟᱲᱠᱷᱚᱸᱰ ᱨᱮᱱ ᱛᱤᱱᱟᱹᱜ ᱯᱮ ᱧᱮᱞᱮᱫ ᱠᱟᱱ, ᱞᱟᱹᱭ ᱛᱟᱵᱚᱱ ᱯᱮ, ᱡᱷᱟᱲᱠᱷᱚᱸᱰ ᱥᱮᱫ ᱪᱮᱫ ᱞᱮᱠᱟ ᱫᱤᱱ ᱠᱚ ᱟᱹᱭᱠᱟᱹᱜ ᱠᱟᱱᱟ, ᱞᱚᱞᱚ ᱜᱮ ᱥᱮ ᱨᱮᱭᱟᱲ ᱜᱮ? ᱟᱞᱮ ᱥᱮᱫ ᱢᱟ ᱱᱚᱜᱼᱚᱭ ᱠᱟᱡᱟᱠ ᱞᱚᱞᱚ ᱠᱟᱱᱟ, ᱮᱠᱫᱚᱢ ᱩᱫᱽᱜᱟᱹᱨ᱾ ᱟᱫᱚ ᱟᱯᱮ ᱥᱮᱱᱟᱜ ᱢᱳᱥᱚᱢ ᱠᱚ ᱵᱟᱨᱮᱛᱮ ᱛᱷᱚᱲᱟ ᱞᱟᱹᱭ ᱛᱟᱵᱚᱱ ᱢᱮ ᱫᱟᱫᱟ, ᱪᱮᱫ ᱞᱮᱠᱟ ᱟᱯᱮ ᱥᱮᱫ ᱞᱚᱞᱚ ᱠᱟᱱᱟ ᱥᱮ ᱨᱮᱭᱟᱲ ᱠᱟᱱᱟ ᱥᱮ ᱪᱮᱫ ᱞᱮᱠᱟ ᱟᱹᱭᱠᱟᱹᱜ ᱠᱟᱱᱟ ᱟᱨ ᱫᱤᱱ ᱠᱚ? ᱟᱞᱮ ᱥᱮᱫ ᱢᱟ ᱟᱹᱰᱤ ᱠᱟᱡᱟᱠ ᱱᱚᱜᱼᱚᱭ ᱛᱮᱦᱮᱧ ᱜᱟᱯᱟ ᱠᱷᱚᱱ ᱜᱮ ᱟᱹᱰᱤ ᱞᱚᱞᱚ, ᱮᱠᱫᱚᱢ ᱟᱹᱰᱤ ᱢᱩᱥᱠᱤᱞ, ᱟᱹᱰᱤ ᱥᱤᱛᱩᱝ, ᱵᱟᱯ ᱨᱮ᱾ ᱟᱞᱮ ᱥᱮᱫ ᱦᱚᱸ ᱚᱱᱠᱟ ᱜᱮ ᱟᱹᱰᱤ ᱠᱟᱡᱟᱠ ᱮ ᱥᱤᱛᱩᱝ ᱮᱫ ᱠᱟᱱᱟ ᱥᱮᱛᱟᱜ ᱠᱷᱚᱱ, ᱟᱨ ᱠᱟᱡᱟᱠ ᱛᱮ ᱞᱚᱞᱚ ᱠᱟᱱᱟ᱾ ᱟᱨ ᱞᱚᱞᱚ ᱛᱮ ᱢᱟᱱᱮ ᱤᱧ ᱦᱚᱸ ᱱᱚᱜᱼᱚᱭ ᱚᱲᱟᱜ ᱯᱮ ᱧᱮᱞᱮᱫ ᱠᱟᱱ ᱜᱮᱭᱟ, ᱦᱟᱱᱛᱮ ᱪᱮᱛᱟᱱ ᱦᱚᱸ ᱴᱤᱱ ᱠᱟᱱᱟ, ᱟᱨ ᱱᱟᱛᱮ ᱛᱟᱭᱚᱢ ᱥᱮᱫ ᱦᱚᱸ ᱴᱤᱱ ᱠᱟᱱᱟ, ᱢᱟᱱᱮ ᱜᱚᱴᱟ ᱵᱮᱲᱦᱟᱭ ᱛᱮ ᱴᱤᱱ ᱠᱟᱱᱟ᱾ ᱛᱚᱵᱮ ᱛᱤᱱᱟᱹᱜ ᱞᱚᱞᱚ ᱵᱩᱡᱷᱟᱹᱣ ᱫᱟᱲᱮᱭᱟᱜ ᱠᱟᱱ ᱜᱮᱭᱟ ᱯᱮ, ᱟᱹᱰᱤ ᱠᱟᱡᱟᱠ ᱞᱚᱞᱚ ᱠᱟᱱᱟ᱾ ᱟᱨ ᱱᱤᱛᱚᱜ ᱱᱚᱰᱮ ᱯᱷᱮᱱ ᱦᱚᱸ ᱵᱟᱹᱱᱩᱜᱼᱟ, ᱯᱷᱮᱱ ᱮᱴᱟᱜᱟᱜ ᱨᱩᱢ ᱨᱮ ᱢᱮᱱᱟᱜᱼᱟ᱾ ᱟᱫᱚ ᱚᱱᱟᱴᱟᱜ ᱨᱩᱢ ᱨᱮ ᱛᱷᱚᱲᱟ ᱢᱟᱨᱥᱟᱞ ᱠᱚ ᱚᱥᱩᱵᱤᱫᱷᱟ ᱱᱚᱜᱼᱚᱭ ᱱᱚᱣᱟ ᱨᱩᱢ ᱨᱮ ᱱᱤᱛᱚᱜ ᱯᱷᱮᱱ ᱵᱟᱞᱮ ᱞᱟᱜᱟᱣ ᱠᱟᱜᱼᱟ, ᱟᱨ ᱚᱱᱟ ᱤᱭᱟᱹᱛᱮ ᱟᱹᱰᱤ ᱞᱚᱞᱚ ᱟᱹᱭᱠᱟᱹᱜ ᱠᱟᱱᱟ᱾ ᱟᱨ ᱡᱷᱟᱲᱠᱷᱚᱸᱰ ᱥᱮᱫ ᱢᱟᱧ ᱵᱟᱰᱟᱭ ᱜᱤᱭᱟᱹᱧ, ᱤᱧ ᱦᱚᱸ ᱪᱟᱞᱟᱣ ᱵᱟᱲᱟ ᱜᱤᱭᱟᱹᱧ, ᱪᱮᱫᱟᱜ ᱡᱮ ᱟᱹᱰᱤ ᱞᱚᱞᱚ ᱜᱮᱭᱟ ᱚᱱᱛᱮ ᱫᱚ, ᱟᱹᱰᱤ ᱥᱤᱛᱩᱝ ᱜᱮᱭᱟ᱾ ᱫᱟᱫᱟ, ᱟᱯᱠᱟ ᱥᱟᱵᱥᱠᱨᱟᱭᱤᱵ ᱠᱤᱛᱱᱟ ᱦᱮ? ᱫᱟᱫᱟ, ᱱᱤᱛ ᱫᱷᱟᱹᱵᱤᱡ ᱛᱮ ᱯᱟᱥᱮᱡ ᱥᱟᱵᱥᱠᱨᱟᱭᱵᱟᱨ ᱫᱚ 7K plus ᱢᱮᱱᱟᱜᱼᱟ, 7K ᱠᱷᱚᱱ ᱫᱚ ᱯᱞᱟᱥ ᱜᱮᱭᱟ ᱮᱱᱨᱮᱦᱚᱸ, ᱢᱟᱱᱮ 7000 ᱤᱱᱟᱹ 100-200 ᱦᱩᱭ ᱫᱟᱲᱮᱭᱟᱜᱼᱟ᱾ ᱵᱟᱹᱧ ᱪᱮᱠ ᱠᱟᱜᱼᱟ, ᱵᱟᱹᱧ ᱧᱮᱞ ᱵᱟᱲᱟ ᱠᱟᱜᱼᱟ ᱩᱱᱟᱹᱜ ᱢᱚᱡᱽ ᱛᱮᱫᱚ᱾ ᱮᱱᱨᱮᱦᱚᱸ 7100 ᱠᱷᱚᱱ ᱯᱟᱨᱚᱢ ᱜᱮᱭᱟ ᱮᱱᱨᱮᱦᱚᱸ᱾ ᱢᱟᱱᱮ ᱵᱚᱨᱛᱚᱢᱟᱱ ᱤᱧ ᱦᱟᱭᱤᱰ ᱠᱟᱜ ᱠᱚᱣᱟᱹᱧ ᱥᱟᱵᱥᱠᱨᱟᱭᱵᱟᱨ, ᱪᱮᱫᱟᱜ ᱥᱮ ᱞᱟᱹᱭ ᱟᱠᱚ ᱵᱚᱞᱮ ᱥᱟᱵᱥᱠᱨᱟᱭᱵᱟᱨ ᱱᱟᱣᱟ ᱱᱟᱣᱟ ᱨᱮᱫᱚ ᱦᱟᱭᱤᱰ ᱞᱮᱠᱚ ᱠᱷᱟᱱ ᱜᱮ ᱢᱚᱡᱚᱜᱼᱟ᱾ ᱟᱨ ᱤᱧᱟᱹᱜ ᱪᱮᱱᱮᱞ ᱢᱟ ᱟᱭᱢᱟ ᱫᱤᱱ ᱢᱟ ᱵᱟᱝ ᱦᱩᱭ ᱠᱟᱱᱟ, ᱟᱯᱮ ᱦᱚᱸᱯᱮ ᱵᱟᱰᱟᱭ ᱜᱮᱭᱟ᱾ ᱯᱟᱥᱮᱡ ᱠᱟᱨᱤᱵᱟᱱ 6 ᱢᱟᱱᱛᱷ ᱜᱟᱱ ᱦᱩᱭ ᱠᱟᱱᱟ, ᱟᱭᱢᱟ ᱫᱤᱱ ᱫᱚ ᱵᱟᱝ ᱦᱩᱭ ᱠᱟᱱᱟ᱾ ᱟᱨ ᱪᱮᱫ ᱮᱢ ᱢᱮᱱᱟ, ᱟᱹᱰᱤ ᱩᱥᱟᱹᱨᱟ ᱢᱤᱫᱴᱮᱱ ᱵᱷᱤᱰᱤᱭᱳ ᱵᱷᱟᱭᱨᱟᱞ ᱮᱱᱟ ᱟᱨ ᱚᱱᱠᱟ ᱞᱮᱠᱟᱛᱮ ᱥᱟᱵᱥᱠᱨᱟᱭᱵᱟᱨ ᱢᱤᱫ ᱧᱤᱫᱟᱹ ᱨᱮ ᱯᱟᱥᱮᱡ ᱯᱨᱟᱭ ᱞᱮᱠᱟ 4000 ᱥᱟᱵᱥᱠᱨᱟᱭᱵᱟᱨ ᱠᱚ ᱠᱚᱢᱯᱞᱤᱴ ᱮᱱᱟ ᱢᱤᱫ ᱧᱤᱫᱟᱹ ᱨᱮ, ᱨᱟᱛᱳ ᱨᱟᱛ ᱨᱮ᱾ ᱟᱫᱚ ᱟᱯᱮᱭᱟᱜ ᱦᱚᱸ ᱤᱧ ᱧᱮᱞ ᱵᱟᱲᱟ ᱠᱟᱜ ᱟᱹᱧ ᱵᱷᱤᱰᱤᱭᱳ ᱠᱚ, ᱟᱫᱚ ᱠᱩᱨᱩᱢᱩᱴᱩᱭ ᱛᱟᱵᱚᱱ ᱯᱮ, ᱵᱷᱤᱰᱤᱭᱳ ᱚᱱᱠᱟ ᱜᱮ ᱵᱮᱱᱟᱣ ᱛᱟᱵᱚᱱ ᱯᱮ, ᱢᱤᱫ ᱫᱤᱱ ᱵᱟᱝ ᱢᱤᱫ ᱫᱤᱱ ᱵᱷᱟᱹᱜᱽ ᱦᱩᱭᱩᱜ ᱜᱮᱭᱟ ᱥᱮ ᱟᱯᱮ ᱦᱚᱸ ᱯᱮ ᱥᱟᱠᱥᱮᱥ ᱫᱟᱲᱮᱭᱟᱜᱼᱟ ᱯᱮ᱾ ᱱᱤᱛ ᱫᱷᱟᱹᱵᱤᱡ ᱡᱟᱦᱟᱱᱟᱜ ᱤᱭᱟᱹ ᱫᱚ ᱵᱟᱝ ᱦᱩᱭ ᱠᱟᱱᱟ ᱯᱮᱢᱮᱱᱴ ᱠᱚᱫᱚ, ᱮᱱ ᱨᱮᱦᱚᱸ ᱢᱚᱱᱤᱴᱟᱭᱤᱡᱽ ᱦᱩᱭᱱᱟ, ᱢᱚᱱᱤᱴᱟᱭᱤᱡᱽ ᱫᱚ ᱦᱩᱭ ᱠᱟᱱᱟ, ᱮᱰᱥ ᱠᱚ ᱪᱟᱞᱟᱜ ᱠᱟᱱᱟ ᱟᱨ $10 ᱠᱚᱢᱯᱞᱤᱴᱚᱜ ᱠᱟᱱᱟ, ᱠᱚᱢᱯᱞᱤᱴ ᱠᱟᱱᱟ ᱦᱟᱸᱜ᱾ ᱢᱟ ᱠᱚᱢᱮᱱᱴ ᱛᱟᱵᱚᱱ ᱯᱮ ᱟᱨᱦᱚᱸ᱾ ᱢᱤᱫ ᱦᱚᱲ ᱜᱮ ᱢᱮᱱᱟᱭᱟ ᱱᱤᱛᱚᱜ, ᱢᱤᱫ ᱦᱚᱲ ᱜᱮᱧ ᱧᱮᱞᱮᱫ ᱠᱟᱱᱟ, ᱞᱟᱭᱤᱠ ᱦᱚᱸ ᱢᱤᱫᱴᱮᱱ ᱜᱮᱭᱟ᱾ ᱞᱟᱭᱤᱵᱷ ᱨᱮ ᱜᱟᱛᱮ ᱠᱚ ᱵᱟᱠᱚ ᱧᱮᱞᱚᱜ ᱠᱟᱱᱟ᱾ ᱞᱟᱭᱤᱵᱷ ᱨᱮ ᱜᱟᱛᱮ ᱠᱚ ᱵᱟᱠᱚ ᱧᱮᱞᱚᱜ ᱠᱟᱱᱟ᱾ ᱩᱢᱮᱥ, ᱪᱮᱫ ᱮᱢ ᱢᱮᱱᱟ, ᱞᱟᱭᱤᱵᱷ ᱨᱮ ᱜᱟᱛᱮ ᱠᱚᱜᱮ ᱵᱟᱹᱱᱩᱜ ᱠᱚᱣᱟ ᱱᱤᱛᱚᱜ᱾ ᱮᱠᱮᱱ ᱯᱟᱥᱮᱡ ᱟᱢ ᱢᱚᱛᱚ ᱜᱮᱢ ᱧᱮᱞᱮᱫ ᱠᱟᱱᱟ ᱱᱚᱣᱟ ᱵᱷᱤᱰᱤᱭᱳ, ᱟᱨ ᱟᱹᱣᱨᱤ ᱠᱚ, ᱢᱟᱱᱮ, ᱵᱟᱠᱚ ᱧᱮᱞ ᱮᱫᱟ ᱯᱟᱥᱮᱡ ᱵᱷᱤᱰᱤᱭᱳ᱾ ᱚᱱᱟᱛᱮ ᱞᱟᱭᱤᱵᱷ ᱨᱮ ᱮᱱᱛᱮᱫ, ᱞᱟᱭᱤᱵᱷ ᱨᱮ ᱢᱚᱡᱽ ᱜᱮ ᱟᱹᱭᱠᱟᱹᱜᱼᱟ ᱜᱚᱞᱯᱚ ᱵᱟᱲᱟᱭ᱾ ᱟᱫᱚ ᱱᱤᱛ ᱫᱷᱟᱹᱵᱤᱡ ᱯᱮ ᱦᱚᱲ ᱠᱚ ᱦᱩᱭ ᱠᱟᱱᱟ ᱞᱟᱭᱤᱵᱷ, ᱵᱟᱨ ᱦᱚᱲ, ᱢᱤᱫ ᱦᱚᱲ ᱫᱚ ᱟᱨᱦᱚᱸᱭ ᱚᱠᱟ ᱥᱮᱫ ᱪᱚᱭ ᱫᱟᱹᱲ ᱠᱮᱫᱟ᱾ ᱟᱫᱚ ᱩᱱᱤ ᱟᱨ ᱢᱤᱫ ᱦᱚᱲ ᱦᱚᱸᱭ ᱫᱟᱹᱲ ᱠᱮᱫᱟ, ᱢᱤᱫ ᱦᱚᱲ ᱜᱮ ᱥᱟᱨᱮᱡ ᱠᱟᱱᱟ᱾ ᱟᱫᱚ ᱢᱟ ᱧᱮᱞ ᱛᱟᱞᱟᱝ ᱢᱮ, ᱟᱢ ᱫᱚ ᱧᱮᱞ ᱢᱮ ᱟᱨ ᱧᱮᱞ ᱵᱮᱫ ᱨᱮᱜᱮ ᱛᱟᱦᱮᱱ ᱢᱮ᱾ 11 ᱢᱤᱱᱤᱴ ᱦᱩᱭᱱᱟ, ᱟᱹᱰᱤ ᱜᱷᱟᱹᱲᱤᱡ ᱵᱟᱹᱧ ᱞᱟᱭᱤᱵᱷᱟ, ᱟᱫᱷᱟ ᱜᱷᱚᱱᱴᱟ, ᱮᱠᱮᱱ ᱟᱫᱷᱟ ᱜᱷᱚᱱᱴᱟ᱾ ᱟᱨ ᱤᱱᱟᱹᱜ ᱛᱮ ᱡᱟᱦᱟᱸᱭ ᱠᱚ ᱯᱮ ᱧᱮᱞᱮᱫ ᱠᱟᱱ ᱠᱷᱟᱡ ᱧᱮᱞ ᱛᱟᱵᱚᱱ ᱯᱮ, ᱟᱨ ᱱᱤᱛ ᱫᱷᱟᱹᱵᱤᱡ ᱡᱩᱫᱤ ᱵᱟᱯᱮ ᱞᱟᱭᱤᱠ ᱠᱟᱜ ᱠᱷᱟᱡ ᱵᱷᱤᱰᱤᱭᱳ ᱦᱚᱸ ᱞᱟᱭᱤᱠ ᱠᱟᱜ ᱛᱟᱵᱚᱱ ᱯᱮ᱾ ᱪᱮᱫᱟᱜ ᱥᱮ ᱛᱷᱚᱲᱟ ᱩᱱᱟᱹᱜ ᱥᱤᱛᱩᱝ, ᱩᱱᱟᱹᱜ ᱞᱚᱞᱚ ᱨᱮ ᱚᱲᱟᱜ ᱵᱷᱤᱛᱨᱤ ᱨᱮ ᱵᱚᱞᱚ ᱦᱩᱭ ᱠᱟᱛᱮ ᱞᱟᱭᱤᱵᱷ ᱦᱩᱭᱩᱜ ᱠᱟᱱᱟ, ᱛᱚ ᱛᱷᱚᱲᱟ ᱞᱟᱭᱤᱠ ᱠᱟᱜ ᱛᱟᱵᱚᱱ ᱯᱮ᱾ ᱟᱨ ᱪᱮᱱᱮᱞ ᱢᱟᱯᱮ ᱥᱟᱵᱥᱠᱨᱟᱭᱤᱵ ᱠᱟᱜ ᱛᱟᱵᱚᱱ ᱜᱮ, ᱛᱤᱱᱟᱹᱜ ᱯᱮ ᱧᱮᱞᱮᱫ ᱠᱟᱱ ᱢᱟᱯᱮ ᱥᱟᱵᱥᱠᱨᱟᱭᱤᱵ ᱠᱟᱜ ᱜᱮ᱾ ᱟᱨ ᱡᱩᱫᱤ ᱚᱱᱠᱟ ᱜᱮ ᱦᱩᱭ ᱫᱟᱲᱮᱭᱟᱜ ᱠᱷᱟᱱ ᱱᱟᱣᱟ ᱱᱟᱣᱟ ᱦᱚᱲ ᱵᱟᱯᱮ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱛᱚᱨᱟ ᱠᱟᱛᱟ ᱵᱚᱱ ᱯᱮ᱾ ᱟᱨ ᱟᱹᱰᱤ ᱩᱥᱟᱹᱨᱟ ᱜᱮ ᱱᱟᱦᱟᱜ ᱤᱧ ᱱᱚᱣᱟ ᱪᱮᱱᱮᱞ ᱨᱮ ᱢᱤᱫᱴᱮᱱ ᱵᱞᱚᱜ ᱤᱧ ᱟᱲᱟᱜ ᱮᱫ ᱠᱟᱱᱟ, ᱟᱹᱰᱤ ᱥᱯᱮᱥᱟᱞ ᱵᱞᱚᱜ ᱠᱟᱱᱟ᱾ ᱟᱫᱚ ᱧᱮᱞ ᱛᱟᱵᱚᱱ ᱯᱮ ᱱᱟᱦᱟᱜ, ᱱᱚᱣᱟ ᱪᱮᱱᱮᱞ ᱨᱮᱜᱮ ᱱᱟᱦᱟᱜ ᱯᱮ ᱧᱮᱞ ᱧᱟᱢᱟ, ᱟᱥᱟᱢ ᱨᱮᱭᱟᱜ ᱵᱞᱚᱜ ᱠᱟᱱᱟ ᱢᱤᱫᱴᱮᱱ ᱥᱯᱮᱥᱟᱞ᱾ ᱟᱹᱰᱤ ᱠᱟᱡᱟᱠ ᱞᱚᱞᱚ ᱠᱟᱱᱟ ᱮᱠᱫᱚᱢ, ᱨᱩᱢᱟᱞ ᱦᱚᱸ ᱵᱟᱹᱧ ᱟᱹᱜᱩ ᱟᱠᱟᱫᱼᱟ, ᱚᱠᱟ ᱥᱮᱫ ᱨᱮ ᱪᱚᱝ ᱩᱫᱽᱜᱟᱹᱨ ᱛᱷᱟᱠᱟᱣ᱾ ᱢᱟ ᱠᱚᱢᱮᱱᱴ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱱᱟᱯᱟᱭ ᱜᱮ ᱥᱮ ᱵᱟᱝ? ᱱᱟᱯᱟᱭ ᱜᱮ ᱢᱮᱱᱟᱜ ᱯᱮᱭᱟ ᱥᱮ ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱪᱮᱫ ᱞᱮᱠᱟ ᱤᱧᱟᱹᱜ ᱟᱣᱟᱡᱽ ᱯᱮ ᱟᱸᱡᱚᱢ ᱮᱫᱟ ᱥᱮ ᱵᱟᱝ? ᱱᱚᱣᱟ ᱢᱤᱫᱴᱮᱱ ᱤᱭᱟᱨᱯᱷᱳᱱᱤᱧ ᱞᱟᱜᱟᱣ ᱠᱟᱜᱼᱟ, ᱟᱫᱚ ᱟᱹᱰᱤ ᱫᱚ ᱵᱟᱝ ᱢᱚᱡᱟ᱾ ᱟᱫᱚ ᱤᱧ ᱢᱮᱱᱫᱟ ᱟᱯᱮ ᱯᱮ ᱟᱸᱡᱚᱢ ᱮᱫᱟ ᱥᱮ ᱵᱟᱝ ᱤᱧᱟᱹᱜ ᱟᱣᱟᱡᱽ? ᱟᱫᱚ ᱟᱸᱡᱚᱢ ᱞᱮᱜᱟᱭ ᱯᱮ, ᱠᱚᱢᱮᱱᱴ ᱨᱮ ᱞᱟᱹᱭ ᱛᱟᱵᱚᱱ ᱯᱮ, ᱞᱟᱭᱤᱵᱷ ᱪᱮᱴ ᱨᱮ ᱠᱚᱢᱮᱱᱴ ᱛᱟᱵᱚᱱ ᱯᱮ ᱟᱨ ᱞᱟᱹᱭ ᱛᱟᱵᱚᱱ ᱯᱮ ᱡᱮ ᱱᱚᱣᱟ ᱨᱮᱱᱟᱜ ᱟᱣᱟᱡᱽ ᱪᱮᱫ ᱞᱮᱠᱟ ᱯᱮ ᱟᱸᱡᱚᱢ ᱮᱫᱟ, ᱢᱚᱡᱽ ᱜᱮ ᱥᱮ ᱵᱟᱝ ᱟᱸᱡᱚᱢᱚᱜ ᱠᱟᱱᱟ? ᱠᱚᱢᱮᱱᱴ ᱛᱟᱵᱚᱱ ᱯᱮ ᱩᱥᱟᱹᱨᱟ ᱩᱥᱟᱹᱨᱟ, ᱡᱮᱢᱚᱱᱤᱧ ᱵᱩᱡᱷᱟᱹᱣ ᱫᱟᱲᱮᱭᱟᱜ ᱡᱮ ᱤᱧᱟᱹᱜ ᱟᱣᱟᱡᱽ ᱯᱮ ᱟᱸᱡᱚᱢᱮᱫ ᱠᱟᱱ ᱜᱮᱭᱟ᱾ दादा, कौन सा गाना बज रहा है? बाहर में किसी ने चालू करके रखा हुआ है। उस गाना को बंद करना होगा, नहीं तो कॉपीराइट भी आ सकता है शायद। ᱞᱟᱭᱤᱵᱷ ᱠᱚ᱾ ᱳ ᱫᱟᱫᱟ ᱡᱤ, ᱥᱮᱨᱮᱧ ᱮᱢ ᱪᱟᱹᱞᱩ ᱟᱠᱟᱫ ᱟᱢ? ᱫᱟᱭᱟ᱾ ᱛᱷᱚᱲᱟ ᱜᱟᱱ ᱩᱱᱠᱩ ᱥᱮᱨᱮᱧ ᱵᱚᱱᱫᱚ ᱦᱚᱪᱚ ᱠᱚ᱾ ᱮᱭ! ᱫᱟᱭᱟ᱾ ᱥᱮᱨᱮᱧ ᱩᱱᱠᱩ ᱠᱚ ᱪᱟᱹᱞᱩ ᱟᱠᱟᱫᱼᱟ᱾ ᱵᱚᱱᱫᱚ ᱦᱚᱪᱚ ᱠᱚ᱾ ᱥᱮᱨᱮᱧ ᱠᱚ ᱪᱟᱹᱞᱩ ᱟᱠᱟᱫᱼᱟ ᱟᱨ ᱟᱸᱡᱚᱢᱚᱜ ᱠᱟᱱᱟ, ᱵᱚᱛᱚᱨ ᱜᱮ ᱟᱹᱭᱠᱟᱹᱜ ᱠᱟᱱᱟ, ᱠᱚᱯᱤᱨᱟᱭᱤᱴ ᱦᱤᱡᱩᱜᱼᱟ ᱥᱮ ᱪᱮᱫ᱾ कॉपीराइट क्लेम आएगा। हाँ दादा, आ सकता है, पर बहुत दूर में बजा रहा है गाना। अभी वहाँ जाएंगे तो आप सब कौन देखेगा मेरे वीडियो को? ᱤᱧᱟᱹᱜ ᱵᱷᱤᱰᱤᱭᱳ ᱚᱠᱚᱭ ᱯᱮ ᱧᱮᱞᱟ? ᱡᱩᱫᱤ ᱤᱧ ᱪᱟᱞᱟᱣ ᱞᱮᱱᱠᱷᱟᱱ ᱟᱨ ᱩᱱᱠᱩᱧ ᱵᱚᱱᱫᱚ ᱦᱚᱪᱚ ᱠᱚᱣᱟ, ᱛᱚᱵᱮ ᱤᱧᱟᱹᱜ ᱵᱷᱤᱰᱤᱭᱳ ᱢᱟ ᱤᱱᱟᱹᱜ ᱜᱮ ᱵᱟᱯᱮ ᱧᱮᱞᱟ, ᱵᱷᱟᱜᱟᱜ ᱟᱯᱮ᱾ ᱚᱱᱟᱛᱮ ᱪᱟᱞᱟᱣ ᱠᱟᱛᱮ ᱦᱚᱸ ᱢᱤᱫ ᱦᱚᱲᱤᱧ ᱢᱮᱛᱟᱣᱟᱭᱟ, ᱦᱟᱯᱳᱭ ᱵᱚᱱᱫᱚ ᱠᱚᱢ ᱧᱚᱜ ᱦᱚᱪᱚ ᱠᱚᱣᱟᱭ ᱵᱚᱞᱤᱭᱟᱢ᱾ ᱳ ᱫᱟᱫᱟ, ᱠᱚᱢ ᱧᱚᱜ ᱦᱚᱪᱚ ᱠᱚ ᱛᱟᱞᱟᱝ ᱢᱮᱥᱮ ᱵᱚᱞᱤᱭᱟᱢ᱾ ᱛᱷᱚᱲᱟ ᱜᱟᱱ ᱠᱚᱢ ᱦᱚᱪᱚ ᱠᱟᱠᱚ ᱢᱮᱥᱮ᱾ ᱥᱮᱨᱮᱧ ᱫᱚ ᱟᱹᱰᱤ ᱥᱟᱺᱜᱤᱧ ᱨᱮᱜᱮ ᱠᱚ ᱪᱟᱹᱞᱩ ᱟᱠᱟᱫ, ᱟᱫᱚ ᱮᱱᱨᱮᱦᱚᱸ ᱪᱤᱠᱟᱹᱢ ᱟᱸᱡᱚᱢᱚᱜ ᱠᱟᱱᱟ ᱟᱯᱮ? ᱟᱨ ᱢᱤᱫ ᱵᱟᱨ ᱱᱚᱭᱮᱥ ᱦᱚᱸᱯᱮ ᱟᱸᱡᱚᱢ ᱮᱫᱟ, ᱵᱟᱨᱦᱮ ᱨᱮ ᱢᱤᱫ ᱵᱟᱨ ᱠᱟᱹᱢᱤ ᱠᱟᱱᱟ ᱠᱚ ᱦᱚᱲ ᱠᱚ, ᱟᱨ ᱨᱳᱰ ᱥᱟᱭᱤᱰ ᱠᱟᱱᱟ, ᱨᱳᱰ ᱥᱟᱭᱤᱰ ᱜᱟᱹᱰᱤ ᱠᱚᱦᱚᱸ ᱦᱩᱭ ᱫᱟᱲᱮᱭᱟᱜᱼᱟ ᱪᱟᱞᱟᱜ ᱦᱤᱡᱩᱜ ᱠᱟᱱᱟ, ᱟᱨ ᱚᱱᱟ ᱠᱚᱨᱮᱱᱟᱜ ᱥᱟᱰᱮ ᱦᱚᱸ ᱯᱮ ᱟᱸᱡᱚᱢ ᱛᱤᱭᱳᱜ ᱮᱫᱟ ᱯᱟᱥᱮᱡ᱾ 15 ᱢᱤᱱᱤᱴ ᱦᱩᱭᱱᱟ ᱱᱤᱛ ᱫᱷᱟᱹᱵᱤᱡ ᱛᱮ, 15 ᱢᱤᱱᱤᱴ ᱞᱟᱭᱤᱵᱷ ᱦᱩᱭᱱᱟ᱾ ᱟᱨ 15 ᱢᱤᱱᱤᱴ ᱯᱷᱟᱥᱴ ᱴᱟᱭᱤᱢ ᱠᱟᱱᱟ᱾ ᱱᱮᱠᱥᱴ ᱥᱟᱱᱰᱮ ᱟᱯᱮ ᱠᱚ ᱥᱟᱶᱛᱮ ᱮᱠᱫᱚᱢ 12 ᱵᱟᱡᱮ ᱥᱚᱢᱚᱭ ᱤᱧ ᱞᱟᱭᱤᱵᱷᱟ, ᱟᱨ ᱚᱱᱟ ᱞᱟᱭᱤᱵᱷ ᱫᱚ ᱥᱯᱮᱥᱟᱞ ᱦᱩᱭᱩᱜᱼᱟ᱾ ᱚᱠᱚᱭ ᱠᱚᱣᱟᱜ ᱤᱭᱩᱴᱩᱵᱽ ᱪᱮᱱᱮᱞ ᱢᱮᱱᱟᱜᱼᱟ, ᱟᱯᱮ ᱠᱚ ᱞᱟᱹᱜᱤᱫ ᱥᱯᱮᱥᱟᱞ ᱮᱱᱦᱤᱞᱳᱜ ᱫᱚᱧ ᱫᱚᱦᱚᱭᱟ ᱞᱟᱭᱤᱵᱷ᱾ ᱟᱯᱮᱭᱟᱜ ᱪᱮᱱᱮᱞ ᱪᱮᱠᱤᱝ ᱪᱟᱞᱟᱜᱼᱟ ᱮᱱᱦᱤᱞᱳᱜ ᱫᱚ, ᱟᱨ ᱚᱱᱠᱟᱧ ᱦᱩᱫᱤᱥ ᱠᱟᱜᱼᱟ᱾ ᱟᱨ ᱯᱨᱚᱢᱳᱥᱚᱱ ᱛᱟᱯᱮᱭᱟᱹᱧ ᱛᱤᱱᱟᱹᱜ ᱤᱧ ᱫᱟᱲᱮᱭᱟᱜ ᱞᱟᱭᱤᱵᱷ ᱨᱮ, 1 ᱜᱷᱚᱱᱴᱟ ᱵᱷᱤᱛᱨᱤ ᱨᱮ ᱛᱤᱱᱟᱹᱜ ᱪᱮᱱᱮᱞ ᱪᱚ ᱤᱧ ᱯᱨᱚᱢᱳᱥᱚᱱ ᱫᱟᱲᱮᱭᱟᱜ, ᱤᱧ ᱠᱩᱨᱩᱢᱩᱴᱩᱧ ᱯᱨᱚᱢᱳᱥᱚᱱ ᱞᱟᱹᱜᱤᱫ ᱞᱟᱭᱤᱵᱷ᱾ ᱚᱱᱟ ᱦᱚᱸ ᱤᱧᱟᱹᱜ ᱢᱳᱵᱟᱭᱤᱞ, ᱤᱧᱟᱹᱜ ᱛᱤᱨᱮ ᱢᱤᱫᱴᱮᱱ ᱢᱳᱵᱟᱭᱤᱞ ᱟᱨᱦᱚᱸ ᱛᱟᱦᱮᱱᱟ, ᱟᱨ ᱢᱤᱫᱴᱮᱱ ᱫᱚ ᱞᱟᱭᱤᱵᱷ ᱪᱟᱞᱟᱜᱼᱟ᱾ ᱟᱨ ᱟᱯᱮ ᱯᱮ ᱠᱚᱢᱮᱱᱴᱟ, "ᱫᱟᱫᱟ, ᱪᱮᱱᱮᱞ ᱫᱚ ᱪᱤᱠᱟᱛᱮ ᱜᱨᱳ ᱠᱮᱫᱟᱢ?" ᱱᱚᱣᱟ ᱫᱚ ᱪᱮᱫ ᱮᱢ ᱢᱮᱱᱟ ᱫᱟᱫᱟ, ᱜᱨᱳ ᱫᱚ ᱮᱱᱛᱮᱫ ᱱᱤᱡᱮᱨᱟᱜ ᱠᱚᱱᱴᱮᱱᱴ ᱨᱮᱜᱮ, ᱤᱧᱟᱹᱜ ᱠᱚᱱᱴᱮᱱᱴ ᱦᱚᱸ ᱮᱱᱛᱮᱫ ᱦᱚᱲᱟᱜ ᱠᱚᱱᱴᱮᱱᱴ ᱜᱮ ᱤᱧ ᱦᱚᱸ ᱛᱷᱚᱲᱟ ᱛᱷᱚᱲᱟ ᱠᱚᱯᱤ ᱠᱟᱛᱮ ᱤᱧ ᱟᱯᱞᱳᱰ ᱮᱫ ᱠᱟᱱᱟ, ᱢᱮᱱᱠᱷᱟᱱ ᱯᱟᱨᱢᱤᱥᱚᱱ ᱦᱟᱛᱟᱣ ᱠᱟᱛᱮ ᱜᱮ, ᱵᱮᱜᱚᱨ ᱯᱟᱨᱢᱤᱥᱚᱱ ᱛᱮᱫᱚ ᱵᱟᱝ᱾ ᱡᱟᱦᱟᱸᱭ ᱜᱮ ᱟᱯᱮ ᱦᱚᱸ ᱡᱩᱫᱤ ᱚᱱᱠᱟᱱᱟᱜ ᱵᱷᱤᱰᱤᱭᱳ ᱯᱮ ᱵᱮᱱᱟᱣᱮᱫ ᱠᱟᱱ ᱠᱷᱟᱡ, ᱰᱤᱡᱮ ᱠᱚ ᱥᱮ ᱢᱤᱫ ᱵᱟᱨ ᱚᱱᱠᱟᱱᱟᱜ ᱡᱟᱛᱨᱟ ᱠᱚᱨᱮᱱᱟᱜ ᱥᱮ ᱢᱤᱫ ᱵᱟᱨ ᱯᱨᱳᱜᱨᱟᱢ ᱠᱚᱨᱮᱱᱟᱜ ᱵᱷᱤᱰᱤᱭᱳ ᱯᱮ ᱟᱯᱞᱳᱰ ᱮᱫ ᱠᱟᱱ ᱠᱷᱟᱡ ᱟᱨ ᱥᱮᱨᱮᱧ ᱯᱮ ᱠᱚᱯᱤᱭᱮᱫ ᱛᱟᱠᱚ ᱠᱷᱟᱱ, ᱛᱚᱵᱮ ᱩᱱᱠᱩ ᱴᱷᱮᱱ ᱠᱷᱚᱱ ᱯᱟᱨᱢᱤᱥᱚᱱ ᱦᱟᱛᱟᱣ ᱞᱟᱦᱟ ᱠᱟᱛᱮ ᱜᱮ ᱟᱯᱞᱳᱰ ᱦᱩᱭᱩᱜᱼᱟ, ᱪᱮᱫᱟᱜ ᱥᱮ ᱠᱚᱯᱤᱨᱟᱭᱤᱴ ᱦᱚᱸ ᱤᱧᱟᱹᱜ ᱨᱮᱫᱚ ᱱᱤᱛᱚᱜ ᱫᱷᱟᱹᱵᱤᱡ ᱢᱤᱫᱴᱮᱱ ᱠᱚᱯᱤᱨᱟᱭᱤᱴ ᱦᱚᱸ ᱵᱟᱝ ᱦᱮᱡ ᱟᱠᱟᱱᱟ, ᱡᱚᱛᱚ ᱜᱮ ᱮᱠᱫᱚᱢ ᱥᱟᱯᱷᱟ ᱜᱮᱭᱟ᱾ ᱟᱨ ᱯᱟᱨᱢᱤᱥᱚᱱ ᱦᱟᱛᱟᱣ ᱠᱟᱛᱮ ᱤᱧ ᱠᱟᱹᱴᱤᱡ ᱠᱟᱹᱴᱤᱡ ᱵᱷᱤᱰᱤᱭᱳᱧ ᱟᱯᱞᱳᱰ ᱮᱫ ᱠᱟᱱᱟ, ᱟᱨ ᱤᱧᱟᱹᱜ ᱢᱤᱫᱴᱮᱱ ᱵᱷᱤᱰᱤᱭᱳ ᱵᱷᱟᱭᱨᱟᱞ ᱞᱮᱱᱟ, ᱟᱨ ᱚᱱᱟ ᱵᱷᱤᱰᱤᱭᱳ ᱨᱮ ᱧᱟᱢ ᱠᱮᱫ ᱠᱚᱣᱟᱹᱧ 4 ᱠᱷᱚᱱ 4500 ᱥᱟᱵᱥᱠᱨᱟᱭᱵᱟᱨ ᱢᱤᱫ ᱧᱤᱫᱟᱹ ᱨᱮ᱾ ᱚᱱᱟ ᱦᱚᱸ ᱢᱤᱫ ᱧᱤᱫᱟᱹ ᱨᱮ 4 ᱠᱷᱚᱱ 4500 ᱥᱟᱵᱥᱠᱨᱟᱭᱵᱟᱨ ᱤᱧ ᱧᱟᱢ ᱠᱮᱫ ᱠᱚᱣᱟ, ᱟᱨ ᱚᱱᱠᱟ ᱞᱮᱠᱟᱛᱮ ᱜᱨᱳᱭᱮᱱᱟ᱾ ᱟᱨ ᱤᱧᱟᱹᱜ ᱥᱟᱵᱥᱠᱨᱟᱭᱵᱟᱨ ᱦᱚᱸ ᱵᱟᱠᱚ ᱠᱚᱢᱯᱞᱤᱴ ᱠᱟᱱ ᱛᱟᱦᱮᱸ ᱠᱟᱱᱟ 1000 ᱥᱟᱵᱥᱠᱨᱟᱭᱵᱟᱨ, ᱟᱨ ᱯᱞᱟᱥ ᱣᱟᱪ ᱴᱟᱭᱤᱢ ᱦᱚᱸ ᱵᱟᱝ ᱠᱚᱢᱯᱞᱤᱴ ᱠᱟᱱ ᱛᱟᱦᱮᱱᱟ᱾ ᱟᱨ ᱮᱱᱦᱤᱞᱳᱜ ᱤᱧᱟᱹᱜ ᱞᱟᱭᱤᱯᱷ ᱨᱮᱱᱟᱜ ᱮᱠᱫᱚᱢ ᱥᱯᱮᱥᱟᱞ ᱦᱩᱭᱱᱟ, ᱢᱟᱱᱮ ᱤᱧ ᱚᱠᱟᱴᱟᱜ ᱤᱧ ᱦᱩᱫᱤᱥ ᱠᱟᱜ ᱛᱟᱦᱮᱱ ᱮᱱᱦᱤᱞᱳᱜ ᱯᱩᱨᱟᱹᱣᱱᱟ᱾ ᱟᱨ 1000 ᱥᱟᱵᱥᱠᱨᱟᱭᱵᱟᱨ ᱦᱚᱸᱠᱚ ᱠᱚᱢᱯᱞᱤᱴ ᱮᱱᱟ, ᱟᱨ 4000 ᱜᱷᱚᱱᱴᱟ ᱣᱟᱪ ᱴᱟᱭᱤᱢ ᱦᱚᱸ ᱠᱚᱢᱯᱞᱤᱴ ᱮᱱᱟ ᱮᱱᱦᱤᱞᱳᱜ ᱜᱮ᱾ ᱟᱨ ᱪᱮᱱᱮᱞ ᱜᱨᱳᱭ ᱞᱟᱹᱜᱤᱫ ᱫᱚ ᱨᱮᱜᱩᱞᱟᱨ ᱯᱷᱟᱥᱴ 1 साल बाद चैनल मोनेटाइज होगा कि नहीं? ᱦᱩᱭᱩᱜᱼᱟ᱾ 1 ᱥᱟᱞ ᱛᱟᱭᱚᱢ ᱟᱵᱚᱣᱟᱜ ᱣᱟᱪ ᱴᱟᱭᱤᱢ ᱥᱮ ᱥᱟᱵᱥᱠᱨᱟᱭᱵᱟᱨ ᱠᱚ ᱠᱚᱢᱯᱞᱤᱴᱚᱜᱼᱟ ᱥᱮ, ᱮᱱ ᱨᱮᱦᱚᱸ ᱟᱵᱚᱣᱟᱜ ᱢᱚᱱᱤᱴᱟᱭᱤᱡᱽ ᱫᱚ ᱦᱩᱭᱩᱜ ᱜᱮᱭᱟ᱾ ᱪᱮᱫᱟᱜ ᱥᱮ ᱤᱧ ᱚᱱᱠᱟᱱ ᱪᱮᱱᱮᱞ ᱟᱭᱢᱟ ᱰᱷᱮᱨᱤᱧ ᱧᱮᱞ ᱠᱟᱜᱼᱟᱹᱧ ᱡᱮ 1 ᱵᱚᱪᱷᱚᱨ ᱛᱟᱭᱚᱢ ᱦᱚᱸᱠᱚ ᱢᱚᱱᱤᱴᱟᱭᱤᱡᱽ ᱠᱟᱜᱼᱟ᱾ ᱟᱨ ᱟᱞᱮ ᱱᱚᱣᱟ ᱥᱩᱨ ᱨᱮᱱ ᱜᱮ ᱢᱤᱫ ᱦᱚᱲ ᱢᱮᱱᱟᱭᱟ, ᱩᱱᱤ ᱨᱮᱱ ᱦᱚᱸ ᱥᱟᱵᱥᱠᱨᱟᱭᱵᱟᱨ ᱢᱟᱠᱚ ᱠᱚᱢᱯᱞᱤᱴ ᱠᱟᱱᱟ, ᱢᱮᱱᱠᱷᱟᱱ ᱣᱟᱪ ᱴᱟᱭᱤᱢ ᱵᱟᱝ ᱠᱚᱢᱯᱞᱤᱴ ᱠᱟᱱᱟ᱾ ᱚᱱᱟ ᱞᱮᱠᱟᱛᱮ ᱩᱱᱤᱭᱟᱜ ᱢᱚᱱᱤᱴᱟᱭᱤᱡᱽ ᱵᱟᱝ ᱦᱩᱭ ᱠᱟᱱᱟ ᱱᱤᱛ ᱫᱷᱟᱹᱵᱤᱡ, ᱟᱨᱦᱚᱸ ᱦᱩᱭᱩᱜ ᱛᱟᱭᱟ, ᱡᱟᱦᱟᱱᱟᱜ ᱯᱨᱚᱵᱞᱮᱢ ᱵᱟᱹᱱᱩᱜᱼᱟ᱾ ᱟᱯᱮ ᱡᱩᱫᱤ ᱵᱟᱝ ᱠᱚᱢᱯᱞᱤᱴ ᱠᱟᱱ ᱠᱷᱟᱱ ᱟᱨ 1 ᱵᱚᱪᱷᱚᱨ ᱯᱟᱨᱚᱢᱮᱱ ᱠᱷᱟᱱ, ᱮᱱ ᱨᱮᱦᱚᱸ ᱟᱞᱚᱯᱮ ᱴᱮᱱᱥᱚᱱᱚᱜᱼᱟ᱾ ᱠᱟᱹᱢᱤ ᱵᱷᱮᱫ ᱨᱮᱜᱮ, ᱱᱤᱡᱮᱨᱟᱜ ᱠᱚᱱᱴᱮᱱᱴ ᱵᱮᱱᱟᱣ ᱨᱮᱜᱮ ᱠᱩᱨᱩᱢᱩᱴᱩ ᱛᱟᱦᱮᱱ ᱡᱟᱹᱨᱩᱲᱟ᱾ ᱠᱚᱢᱮᱱᱴ ᱯᱮ ᱟᱨᱦᱚᱸ᱾ 18 ᱢᱤᱱᱤᱴ᱾ हम दो लोग ही हैं बस। ᱪᱮᱫ ᱮᱢ ᱢᱮᱱᱟ ᱵᱚᱭᱦᱟ, ᱵᱟᱨ ᱦᱚᱲ ᱜᱮᱭᱟᱞᱟᱝ, ᱪᱮᱫ ᱠᱚ ᱢᱮᱱᱟ᱾ ᱛᱮᱦᱮᱧ ᱚᱱᱞᱟᱭᱤᱱ ᱨᱮ ᱰᱷᱮᱨ ᱦᱚᱲ ᱵᱟᱠᱚ ᱛᱟᱦᱮᱱᱟ ᱱᱤᱭᱟᱹ ᱴᱟᱭᱤᱢ ᱨᱮ, ᱟᱨ ᱛᱟᱦᱮᱱᱟᱠᱚ ᱟᱹᱭᱩᱵ ᱥᱚᱢᱚᱭ, ᱢᱮᱱᱠᱷᱟᱱ ᱟᱹᱭᱩᱵ ᱥᱚᱢᱚᱭ ᱵᱷᱤᱰᱤᱭᱳ ᱵᱮᱱᱟᱣ ᱞᱮᱠᱷᱟᱱ ᱥᱮ ᱞᱟᱭᱤᱵᱷ ᱨᱮ ᱦᱮᱡ ᱞᱮᱱᱠᱷᱟᱱ ᱢᱚᱡᱽ ᱞᱟᱭᱤᱴ ᱦᱩᱭᱩᱜ ᱡᱟᱹᱨᱩᱲᱟ ᱨᱩᱢ ᱨᱮ, ᱟᱨ ᱚᱱᱠᱟᱱ ᱢᱚᱡᱽ ᱞᱟᱭᱤᱴ ᱦᱚᱸ ᱵᱟᱹᱱᱩᱜᱼᱟ᱾ ᱚᱱᱟ ᱤᱭᱟᱹᱛᱮ ᱫᱤᱱ ᱨᱮᱜᱮ ᱵᱮᱱᱟᱣ ᱦᱩᱭᱩᱜ ᱠᱟᱱᱟ, ᱟᱨ ᱱᱤᱛ ᱢᱟ ᱰᱷᱮᱨ ᱦᱚᱲ ᱵᱟᱠᱚ ᱛᱟᱦᱮᱱᱟ ᱚᱲᱟᱜ ᱠᱚᱨᱮ᱾ अगले बार लाइव कब आ रहे हो? अगले बार सोच रहा हूँ आने वाले संडे को ही करूँ। ᱦᱤᱡᱩᱜ ᱨᱚᱵᱤᱵᱟᱨ ᱫᱟᱫᱟ, ᱦᱤᱡᱩᱜ ᱨᱚᱵᱤᱵᱟᱨ ᱤᱧ ᱢᱮᱱᱮᱫ ᱠᱟᱱᱟ ᱢᱤᱫᱴᱮᱱ ᱞᱟᱭᱤᱵᱷ ᱤᱧ ᱠᱚᱨᱟᱣᱟ᱾ ᱟᱨ ᱤᱱᱟᱹ ᱫᱚ ᱱᱟᱛᱮ ᱦᱩᱫᱤᱥ ᱞᱮᱫᱟᱹᱧ 12 ᱵᱟᱡᱮ ᱜᱟᱱᱤᱧ ᱤᱭᱟᱹᱭᱟ, ᱢᱮᱱᱠᱷᱟᱱ ᱱᱟᱛᱮ 2 ᱵᱟᱡᱮ ᱠᱷᱚᱱ 3 ᱵᱟᱡᱮ ᱵᱷᱤᱛᱤᱨ ᱨᱤᱧ ᱞᱟᱭᱤᱵᱷᱟ᱾ ᱪᱮᱫᱟᱜ ᱥᱮ ᱩᱱᱠᱩ ᱴᱟᱭᱤᱢ ᱨᱮᱫᱚ ᱰᱷᱮᱨ ᱦᱚᱲ ᱚᱱᱞᱟᱭᱤᱱ ᱨᱮᱠᱚ ᱛᱟᱦᱮᱱᱟ᱾ ᱟᱨ ᱛᱤᱱᱟᱹᱜ ᱠᱷᱨᱤᱥᱴᱟᱱ ᱠᱚ ᱢᱮᱱᱟᱜ ᱠᱚᱣᱟ, ᱛᱮᱦᱮᱧ ᱫᱤᱱ ᱢᱟ ᱮᱱᱛᱮᱫ ᱜᱤᱨᱡᱟᱹ ᱠᱚ ᱪᱟᱞᱟᱜᱼᱟ, ᱟᱨ ᱟᱞᱮ ᱦᱚᱸᱞᱮ ᱠᱷᱨᱤᱥᱴᱟᱱ ᱜᱮᱭᱟ᱾ ᱟᱨ ᱟᱯᱮ ᱞᱟᱹᱭ ᱛᱟᱵᱚᱱ ᱯᱮ ᱪᱮᱫ ᱞᱮᱠᱟ, ᱠᱷᱨᱤᱥᱴᱟᱱ ᱠᱟᱱᱟ ᱯᱮ ᱥᱮ ᱯᱮ ᱦᱤᱱᱫᱩ ᱠᱟᱱ ᱛᱟᱵᱚᱱᱟ, ᱚᱱᱟ ᱦᱤᱥᱟᱹᱵ ᱛᱮ ᱞᱟᱭᱤᱵᱷ ᱵᱟᱠᱷᱟᱡ ᱵᱮᱱᱟᱣ ᱡᱟᱹᱨᱩᱲᱟ᱾ ᱡᱩᱫᱤ ᱯᱨᱟᱭ ᱞᱮᱠᱟ ᱜᱮ ᱠᱷᱨᱤᱥᱴᱟᱱ ᱢᱮᱱᱟᱜ ᱯᱮ ᱠᱷᱟᱡ, ᱮᱴᱟᱜ ᱫᱤᱱ ᱨᱮ ᱞᱟᱭᱤᱵᱷ ᱞᱮᱠᱷᱟᱡ ᱯᱟᱥᱮᱡ ᱢᱚᱡᱽ ᱦᱩᱭᱩᱜᱼᱟ᱾ मैं आपका हर वीडियो पूरा देखते हैं। ठीक है भाई, बहुत बहुत धन्यवाद आपको, मेरे वीडियो रेगुलर आप देखते हो और देखते रहो। अगर आपका भी चैनल है तो हमें कमेंट करें, तो हम प्रमोशन के लिए आपका कुछ कर सकते हैं तो करेंगे। कोई ग्रुप व्रुप है हमारा, वो व्हाट्सएप ग्रुप भी है। अगर किसी का प्रमोशन करना है तो आप कमेंट करके दूसरे वीडियो में, इस लाइव में नहीं, दूसरे वीडियो में आप कमेंट कर सकते हो और हम उस कमेंट में देखेंगे। चैनल का नाम भी मेंशन करो उसमें, कौन सा चैनल का प्रमोशन करना है। यही मेरा चैनल है, डीजे उमेश गिरिडीह नंबर 1। ठीक है भाई, डीजे उमेश गिरिडीह नंबर 1। ठीक है, हम जब हमारा लाइव ख़त्म होगा तब हम आपके वीडियो को या आपके चैनल को ही एक पोस्ट कर देते हैं। ठीक है, ठीक है। और कमेंट करो, दो लाइक हो गया और दो ही लोग हैं हमारे लाइव में, अभी दो है। ओके, ठीक है भाई, हमारे, ᱳᱠᱮ, ᱦᱩᱭᱩᱜᱼᱟ, ᱪᱮᱫ ᱦᱚᱸ ᱵᱟᱝ ᱠᱟᱱᱟ᱾ ᱤᱧ ᱦᱚᱸ ᱟᱭᱢᱟ ᱥᱟᱯᱳᱨᱴ ᱯᱮ ᱮᱢ ᱠᱟᱣᱫᱤᱧ ᱛᱮ ᱤᱧ ᱦᱚᱸ ᱟᱯᱮᱧ ᱥᱟᱯᱳᱨᱴ ᱯᱮᱭᱟᱹᱧ, ᱪᱮᱫᱟᱜ ᱥᱮ ᱟᱭᱢᱟ ᱰᱷᱮᱨ ᱯᱮ ᱜᱚᱲᱚ ᱠᱟᱣᱫᱤᱧᱟ᱾ ᱟᱨ ᱱᱤᱛ ᱫᱷᱟᱹᱵᱤᱡ ᱱᱚᱜᱼᱚᱭ ᱛᱮᱧ ᱞᱟᱭᱤᱵᱷ ᱫᱟᱲᱮᱭᱟᱜ ᱠᱟᱹᱱᱟᱹᱧ, ᱪᱮᱫᱟᱜ ᱥᱮ ᱵᱟᱲᱟᱭ ᱜᱮᱭᱟᱵᱚᱱ 1000 ᱥᱟᱵᱥᱠᱨᱟᱭᱵᱟᱨ ᱵᱟᱝ ᱦᱩᱭ ᱞᱮᱱᱠᱷᱟᱱ ᱞᱟᱭᱤᱵᱷ ᱨᱮᱫᱚ ᱵᱟᱵᱚᱱ ᱦᱮᱡ ᱫᱟᱲᱮᱭᱟᱜᱼᱟ᱾ ᱟᱨ ᱞᱟᱭᱤᱵᱷ ᱨᱮ ᱦᱤᱡᱩᱜ ᱨᱮᱱᱟᱜ ᱫᱟᱲᱮ ᱫᱚ ᱟᱯᱮ ᱴᱷᱮᱱ ᱠᱷᱚᱱ ᱜᱤᱧ ᱧᱟᱢ ᱠᱟᱜᱼᱟ᱾ ᱱᱩᱭ ᱫᱚ ᱤᱧ ᱫᱟᱫᱟ ᱠᱟᱱᱟᱭ᱾ ᱟᱹᱰᱤ ᱠᱟᱡᱟᱠ ᱞᱚᱞᱚ ᱠᱟᱱᱟ᱾ ᱟᱢ ᱫᱚ ᱦᱳᱭ, ᱟᱞᱮ ᱫᱚ ᱠᱷᱨᱤᱥᱴᱟᱱ᱾ ᱟᱨ ᱟᱯᱮ ᱫᱚ ᱪᱮᱫ ᱞᱮᱠᱟᱱᱟ ᱯᱮ? ᱠᱷᱨᱤᱥᱴᱟᱱ ᱠᱟᱱᱟ ᱯᱮ ᱥᱮ ᱯᱮ ᱦᱤᱱᱫᱩ ᱠᱟᱱᱟ? ᱠᱚᱢᱮᱱᱴ ᱛᱟᱵᱚᱱ ᱯᱮ᱾ ᱟᱞᱮ ᱫᱚᱞᱮ ᱠᱷᱨᱤᱥᱴᱟᱱ ᱠᱟᱱᱟ᱾ ᱦᱟᱱᱮ ᱦᱟᱱᱛᱮ ᱨᱮ ᱯᱷᱳᱴᱳ ᱯᱮ ᱧᱮᱞᱮᱫ ᱠᱟᱱ, ᱦᱟᱱᱮ ᱢᱤᱫᱴᱮᱱ ᱡᱤᱡᱟᱥ ᱠᱷᱨᱤᱥᱴᱟᱜ᱾ ᱟᱨ ᱠᱷᱨᱤᱥᱴᱟᱱ ᱠᱟᱱᱟᱞᱮ ᱟᱞᱮ ᱫᱚ᱾ ᱟᱨ ᱜᱤᱨᱡᱟᱹ ᱞᱮ ᱪᱟᱞᱟᱣ ᱞᱮᱱᱟ, ᱟᱨ ᱜᱤᱨᱡᱟᱹ ᱪᱷᱩᱴᱤ ᱜᱮ ᱱᱚᱣᱟᱧ ᱞᱟᱭᱤᱵᱷ ᱮᱫ ᱠᱟᱱᱟ᱾ ᱟᱨᱦᱚᱸ ᱟᱞᱮᱭᱟᱜ ᱦᱚᱸ ᱢᱤᱫᱴᱮᱱ ᱠᱷᱨᱤᱥᱴᱟᱱ ᱠᱚ ᱞᱟᱹᱜᱤᱫ ᱢᱤᱫᱴᱮᱱ ᱥᱯᱮᱥ ᱪᱮᱱᱮᱞ ᱢᱮᱱᱟᱜ ᱛᱟᱞᱮᱭᱟ, ᱟᱨ ᱚᱱᱟ ᱨᱮᱫᱚ ᱢᱤᱫ ᱵᱟᱨ ᱥᱮᱨᱮᱧ ᱠᱚᱞᱮ ᱟᱯᱞᱳᱰ ᱮᱫ ᱠᱟᱱᱟ, ᱵᱷᱤᱰᱤᱭᱳ ᱠᱚ᱾ ᱟᱫᱚ ᱚᱱᱟ ᱦᱚᱸ ᱵᱟᱯᱮ ᱧᱮᱞ ᱠᱟᱜ ᱠᱷᱟᱡ ᱱᱟᱦᱟᱜ ᱱᱚᱣᱟ ᱵᱷᱤᱰᱤᱭᱳ ᱨᱮᱱᱟᱜ ᱰᱤᱥᱠᱨᱤᱯᱥᱚᱱ ᱨᱮ ᱱᱟᱦᱟᱜ ᱯᱩᱨᱟᱹᱧ ᱫᱚᱦᱚ ᱠᱟᱜᱼᱟ ᱮᱱᱛᱮ, ᱱᱚᱣᱟ ᱵᱷᱤᱰᱤᱭᱳ ᱨᱮᱱᱟᱜ ᱰᱤᱥᱠᱨᱤᱯᱥᱚᱱ ᱨᱮ, ᱚᱸᱰᱮ ᱠᱷᱚᱱ ᱯᱮ ᱵᱷᱤᱡᱤᱴ ᱫᱟᱲᱮᱭᱟᱜᱼᱟ᱾ ᱟᱨ ᱡᱚᱛᱚ ᱵᱷᱤᱰᱤᱭᱳ ᱨᱮᱜᱮ ᱚᱱᱟ ᱪᱮᱱᱮᱞ ᱨᱮᱭᱟᱜ ᱞᱤᱝᱠ ᱫᱚ ᱢᱮᱱᱟᱜ ᱜᱮᱭᱟ᱾ ᱟᱫᱚ ᱯᱟᱥᱮᱡ ᱵᱟᱯᱮ ᱧᱮᱞ ᱵᱟᱲᱟ ᱠᱟᱜᱼᱟ, ᱟᱫᱚ ᱮᱱᱨᱮᱦᱚᱸᱧ ᱞᱟᱹᱭ ᱛᱚᱨᱟ ᱟᱯᱮ ᱠᱟᱱᱟ, ᱛᱤᱱᱟᱹᱜ ᱦᱚᱲ ᱠᱷᱨᱤᱥᱴᱟᱱ ᱠᱟᱱᱟ ᱯᱮ, ᱟᱯᱮ ᱠᱚ ᱞᱟᱹᱜᱤᱫ ᱥᱮᱨᱮᱧ ᱠᱚ ᱵᱷᱤᱰᱤᱭᱳ ᱠᱚᱞᱮ ᱵᱮᱱᱟᱣᱮᱫ ᱠᱟᱱᱟ᱾ ᱡᱩᱫᱤ ᱯᱮ ᱠᱩᱥᱤᱭᱟᱜ ᱠᱷᱟᱱ ᱧᱮᱞ ᱫᱟᱲᱮᱭᱟᱜ ᱯᱮ᱾ ᱰᱤᱥᱠᱨᱤᱯᱥᱚᱱ ᱨᱮ, ᱮᱴᱟᱜ ᱵᱷᱤᱰᱤᱭᱳ ᱨᱮᱱᱟᱜ ᱰᱤᱥᱠᱨᱤᱯᱥᱚᱱ ᱨᱮ ᱞᱤᱝᱠ ᱢᱮᱱᱟᱜᱼᱟ᱾ ᱦᱤᱱᱫᱩ, ᱦᱤᱱᱫᱩ ᱥᱟᱱᱛᱟᱞᱤ᱾ ओ my God, ठीक है, कोई बात नहीं। हिंदू है तो हम सब संताली ना है। ᱡᱚᱛᱚ ᱦᱚᱲ ᱵᱚᱱ ᱥᱟᱱᱛᱟᱞ ᱠᱟᱱ ᱜᱮᱭᱟ, ᱚᱱᱟᱛᱮ ᱡᱟᱦᱟᱱ ᱫᱷᱚᱨᱢᱚ ᱨᱮᱱᱟᱜ ᱡᱟᱦᱟᱱ ᱤᱭᱟᱹ ᱫᱚ ᱵᱟᱝ ᱠᱟᱱᱟ᱾ ᱦᱤᱱᱫᱩ ᱨᱮᱦᱚᱸ ᱥᱟᱱᱛᱟᱞ ᱠᱟᱱ ᱜᱮᱭᱟᱢ ᱟᱨ ᱠᱷᱨᱤᱥᱴᱟᱱ ᱨᱮᱦᱚᱸ ᱥᱟᱱᱛᱟᱞ ᱠᱟᱱ ᱜᱮᱭᱟᱢ᱾ ᱴᱷᱤᱠ ᱜᱮᱭᱟ, ᱟᱯᱮ ᱠᱚ ᱞᱟᱹᱜᱤᱫ ᱫᱚ ᱛᱚᱵᱮ ᱢᱚᱡᱽ ᱦᱩᱭᱩᱜᱼᱟ ᱥᱟᱱᱰᱮ ᱦᱤᱞᱳᱜ ᱜᱮ ᱞᱟᱭᱤᱵᱷ ᱨᱮ ᱦᱤᱡᱩᱜ ᱢᱚᱡᱚᱜᱼᱟ, ᱪᱮᱫᱟᱜ ᱥᱮ ᱟᱯᱮ ᱫᱚ ᱥᱟᱱᱰᱮ ᱦᱤᱞᱳᱜ ᱯᱷᱨᱤ ᱯᱮ ᱛᱟᱦᱮᱱᱟ᱾ ᱞᱮ ᱛᱟᱦᱮᱱᱟ ᱛᱟᱦᱮᱸ ᱫᱚ ᱟᱹᱭᱩᱵ ᱵᱮᱞᱟ᱾ ᱟᱨ ᱱᱚᱝᱠᱟᱧ ᱵᱩᱡᱷᱟᱹᱣᱮᱫᱼᱟ ᱯᱟᱥᱮᱡ ᱱᱚᱣᱟ ᱞᱟᱭᱤᱵᱷ ᱨᱮᱫᱚ ᱮᱠᱮᱱ ᱵᱟᱨ ᱦᱚᱲ ᱜᱮ ᱥᱮ ᱥᱟᱵᱥᱠᱨᱟᱭᱵᱟᱨ ᱢᱟ ᱟᱭᱢᱟ ᱰᱷᱮᱨ ᱜᱮ ᱢᱮᱱᱟᱜ ᱠᱚᱣᱟ, ᱢᱮᱱᱠᱷᱟᱱ ᱯᱟᱥᱮᱡ ᱱᱤᱛᱚᱜ ᱚᱱᱞᱟᱭᱤᱱ ᱨᱮ ᱮᱠᱮᱱ ᱵᱟᱨ ᱦᱚᱲ ᱜᱮ ᱢᱮᱱᱟᱜ ᱞᱟᱭᱤᱵᱷ ᱨᱮ ᱵᱟᱨ ᱦᱚᱲ ᱜᱮ ᱵᱷᱤᱰᱤᱭᱳ ᱠᱤᱱ ᱧᱮᱞᱮᱫ ᱠᱟᱱᱟ ᱥᱮ ᱵᱟᱨ ᱦᱚᱲ ᱜᱮᱵᱮᱱ ᱧᱮᱞᱮᱫ ᱠᱟᱱᱟ᱾ ᱟᱨ ᱚᱠᱟ ᱫᱚ ᱵᱟᱝ ᱠᱚ ᱪᱟᱞᱟᱣ ᱪᱟᱵᱟᱭᱮᱱ ᱥᱟᱨᱮᱡ ᱠᱚᱫᱚ, ᱱᱤᱛᱚᱜ ᱵᱟᱝ ᱜᱟᱞᱢᱟᱨᱟᱜ ᱥᱟᱱᱟᱭᱮᱫ ᱠᱚ ᱵᱟᱝ ᱫᱚ ᱪᱮᱫ᱾ ᱥᱳᱵᱟ ᱠᱚ ᱟᱱᱟ᱾ ᱥᱮᱛᱟᱜ ᱦᱚᱸ ᱦᱮᱡ ᱞᱮᱱᱠᱷᱟᱱ ᱫᱚ ᱢᱚᱡᱚᱜ ᱜᱮᱭᱟ, ᱟᱫᱚ ᱥᱮᱛᱟᱜ ᱤᱧᱟᱹᱜ ᱠᱟᱹᱢᱤ ᱢᱮᱱᱟᱜ ᱛᱤᱧᱟᱹ ᱵᱟᱝ ᱨᱚᱵᱤᱵᱟᱨ ᱫᱤᱱ, ᱚᱠᱟ ᱢᱟᱱᱮ ᱥᱟᱱᱰᱮ ᱫᱤᱱ ᱟᱞᱮ ᱢᱟ ᱠᱷᱨᱤᱥᱴᱟᱱ ᱠᱚᱢᱟ ᱥᱠᱩᱞ ᱦᱩᱭᱩᱜᱼᱟ, ᱥᱟᱱᱰᱮ ᱥᱠᱩᱞ ᱚᱠᱟᱴᱟᱜ ᱫᱚ, ᱟᱫᱚ ᱚᱱᱟ ᱨᱮᱱ ᱜᱮ ᱤᱧ ᱢᱟ ᱴᱤᱪᱟᱨ ᱠᱚ ᱫᱚᱦᱚ ᱠᱟᱹᱫᱤᱧᱟ, ᱚᱱᱟᱛᱮ ᱥᱮᱛᱟᱜ 7 ᱵᱟᱡᱟᱨ ᱥᱮᱱᱚᱜ ᱦᱩᱭᱩᱜ ᱛᱤᱧᱟᱹ᱾ 7 ᱵᱟᱡᱟ ᱠᱷᱚᱱ 9 ᱵᱟᱡᱟ ᱩᱱᱠᱩ ᱠᱞᱟᱥ ᱠᱚ ᱦᱩᱭᱩᱜ ᱛᱤᱧᱟᱹ, ᱟᱨ 9 ᱵᱟᱡᱟ ᱠᱷᱚᱱ ᱤᱧ ᱵᱷᱟᱜᱟᱜᱼᱟ, ᱟᱨ 9 ᱵᱟᱡᱟ ᱛᱟᱭᱚᱢ ᱫᱚ ᱟᱞᱮ ᱟᱨᱦᱚᱸ ᱮᱴᱟᱜᱟᱜ ᱢᱟᱱᱮ ᱪᱮᱴ ᱨᱮᱞᱮ ᱵᱚᱞᱚᱜᱼᱟ᱾ ᱟᱨ ᱚᱱᱠᱟ ᱞᱮᱠᱟᱛᱮ ᱩᱱᱟᱹᱜ ᱥᱮᱛᱟᱜ ᱨᱮᱫᱚ ᱯᱟᱥᱮᱡ ᱤᱧ ᱫᱚ ᱵᱟᱹᱧ ᱞᱟᱭᱤᱵᱷ ᱫᱟᱲᱮᱭᱟᱜᱼᱟ᱾ ᱥᱮᱛᱟᱜ ᱨᱮ ᱠᱷᱟᱱ ᱫᱚ ᱮᱠᱫᱚᱢ ᱥᱮᱛᱟᱜ ᱟᱹᱰᱤ ᱨᱮ 6 ᱵᱟᱡᱮ ᱥᱮᱫ ᱨᱮ ᱞᱟᱭᱤᱵᱷ ᱫᱟᱲᱮᱭᱟᱜᱼᱟ᱾ ᱟᱫᱚ ᱟᱯᱮ ᱠᱚᱢᱮᱱᱴ ᱠᱟᱛᱮ ᱞᱟᱹᱭ ᱛᱟᱵᱚᱱ ᱯᱮ ᱛᱤᱱᱟᱹᱜ ᱥᱚᱢᱚᱭ ᱞᱟᱭᱤᱵᱷ ᱞᱮᱠᱷᱟᱡ ᱢᱚᱡᱽ ᱦᱩᱭᱩᱜᱼᱟ ᱥᱮᱛᱟᱜ ᱵᱮᱞᱟ, ᱥᱮᱛᱟᱜ ᱤᱱᱟᱹ 7 ᱵᱟᱡᱮ ᱠᱷᱚᱱ ᱞᱟᱦᱟ᱾ ᱱᱤᱭᱟᱹ ᱥᱮᱛᱟᱜ ᱨᱮᱢᱟ ᱚᱱᱠᱟ ᱵᱟᱝ ᱥᱚᱢᱚᱭ, ᱚᱱᱟ ᱤᱭᱟᱹᱛᱮ ᱤᱧ ᱟᱹᱭᱩᱵ ᱵᱮᱞᱟ ᱥᱮᱫ ᱞᱟᱭᱤᱵᱷ ᱨᱮᱱᱟᱜ ᱤᱧ ᱦᱩᱫᱤᱥ ᱠᱮᱜᱼᱟ᱾ और नहीं तो PM, 4 PM, वो भी हो सकता है, 4 PM भी, 4 ᱵᱟᱡᱮ ᱦᱚᱸ ᱦᱩᱭᱩᱜᱼᱟ, ᱪᱮᱫᱟᱜ ᱥᱮ 4 ᱵᱟᱡᱮ ᱜᱟᱱ ᱫᱚ ᱡᱚᱛᱚ ᱦᱚᱲ ᱯᱷᱨᱤ ᱜᱮᱠᱚ ᱛᱟᱦᱮᱱᱟ, ᱟᱨ ᱤᱧ ᱦᱚᱸ ᱯᱷᱨᱤ ᱜᱤᱧ ᱛᱟᱦᱮᱱᱟ, ᱤᱭᱟᱹᱛᱮ ᱦᱩᱭᱩᱜᱼᱟ᱾ ᱴᱷᱤᱠ ᱜᱮᱭᱟ, ᱛᱚᱵᱮ ᱱᱮᱠᱥᱴ ᱥᱟᱱᱰᱮ ᱱᱟᱦᱟᱜ ᱟᱨᱦᱚᱸ ᱞᱟᱭᱤᱵᱷ ᱨᱮ ᱚᱱᱠᱟ ᱜᱤᱧ ᱦᱤᱡᱩᱜᱼᱟ᱾ ᱤᱱᱟᱹ ᱟᱫᱷᱟ ᱜᱷᱚᱱᱴᱟ ᱥᱮ 1 ᱜᱷᱚᱱᱴᱟ, ᱟᱹᱰᱤ ᱜᱷᱟᱹᱲᱤᱡ ᱫᱚ ᱵᱟᱹᱧ ᱞᱟᱭᱤᱵᱷ ᱛᱟᱵᱚᱱᱟ, ᱪᱮᱫᱟᱜ ᱥᱮ ᱚᱱᱠᱟ ᱜᱮ ᱠᱟᱹᱢᱤ ᱠᱚ ᱢᱮᱱᱟᱜᱼᱟ᱾ ᱟᱞᱮ ᱯᱮ ᱵᱟᱰᱟᱭ ᱜᱮ, ᱤᱧᱟᱹᱜ ᱵᱷᱞᱚᱜ ᱠᱚᱢᱟ ᱯᱮ ᱧᱮᱞ ᱵᱟᱲᱟ ᱟᱠᱟᱫ ᱯᱮ ᱵᱟᱰᱟᱭᱟ, ᱟᱞᱮᱭᱟᱜ ᱢᱟ ᱫᱚᱠᱟᱱ ᱢᱮᱱᱟᱜᱼᱟ ᱟᱨ ᱫᱚᱠᱟᱱ ᱨᱮ ᱮᱠᱮᱱ ᱵᱟᱨ ᱦᱚᱲ ᱢᱮᱱᱟᱜ ᱞᱤᱧᱟ᱾ ᱟᱨ ᱢᱤᱫ ᱦᱚᱲ ᱚᱲᱟᱜ ᱨᱮ ᱢᱮᱱᱟᱭᱟ, ᱩᱱᱤ ᱫᱚᱠᱟᱱ ᱨᱮᱧ ᱫᱚᱦᱚ ᱦᱚᱴᱚ ᱠᱟᱫᱮᱭᱟ ᱟᱨ ᱤᱧ ᱦᱮᱡ ᱠᱟᱱᱟ ᱱᱚᱣᱟᱴᱟᱜ ᱚᱲᱟᱜ ᱨᱮ᱾ ᱛᱚ ᱫᱚᱠᱟᱱ ᱫᱚ ᱢᱮᱱᱟᱜᱼᱟ ᱛᱷᱚᱲᱟ ᱥᱟᱢᱱᱮ ᱨᱮ, ᱰᱟᱦᱟᱨ ᱥᱮᱫ ᱨᱮ᱾ ᱯᱟᱥᱮᱡ ᱵᱷᱞᱚᱜ ᱠᱚᱨᱮ ᱯᱮ ᱧᱮᱞ ᱠᱟᱜᱼᱟ, ᱵᱟᱯᱮ ᱧᱮᱞ ᱠᱟᱜ ᱠᱷᱟᱡ ᱧᱮᱞ ᱛᱟᱵᱚᱱ ᱯᱮ ᱵᱷᱞᱚᱜ ᱠᱚ᱾ सब लोग ऑनलाइन रहते हैं। हाँ, 4 PM सब लोग ऑनलाइन रहते हैं। ठीक है, नेक्स्ट संडे हम करते हैं 4 PM को ही। और उस दिन स्पेशल लाइव होगा, जो मैंने बोला कि चैनल प्रमोशन करने का कुछ मैंने सोच रखा है, क्योंकि आप लोगों ने मुझे बहुत सपोर्ट किया है और मुझे भी कुछ करना होगा आपके लिए, कि ज़्यादा तो कुछ नहीं कर सकते ना, आपको सिर्फ चैनल को ही प्रमोट कर सकते हैं, वो भी किसी को कुछ भी देना नहीं होगा, फ्री में हम कर देंगे। जितना हो सके उसमें हम सपोर्ट करेंगे, क्योंकि आप लोगों ने मुझे बहुत सपोर्ट किया है। Thank you भाई। ᱮᱦᱚᱵ ᱠᱷᱚᱱ ᱢᱩᱪᱟᱹᱫ ᱫᱷᱟᱹᱵᱤᱡ ᱮᱢ ᱧᱮᱞ ᱠᱮᱫ ᱛᱤᱧᱟᱹ ᱵᱚᱭᱦᱟ, ᱟᱭᱢᱟ ᱥᱟᱨᱦᱟᱣ᱾ ᱟᱨ ᱢᱤᱢᱤᱫ ᱦᱚᱲ ᱠᱚ ᱦᱤᱡᱩᱜ ᱠᱟᱱᱟ ᱠᱚ ᱞᱟᱭᱤᱵᱷ ᱨᱮ, ᱛᱷᱚᱲᱟ ᱜᱟᱱ ᱠᱚ ᱧᱮᱞᱮᱫ ᱠᱟᱱᱟ ᱟᱨ ᱠᱚ ᱤᱜᱱᱳᱨ ᱫᱟ᱾ ᱡᱟᱦᱟᱱ ᱯᱨᱚᱵᱞᱮᱢ ᱵᱟᱝ ᱠᱟᱱᱟ, ᱚᱱᱟ ᱛᱮᱦᱚᱸ ᱤᱧᱟᱹᱜ ᱧᱮᱞ ᱠᱷᱟᱱ ᱧᱮᱞ, ᱵᱟᱝᱠᱷᱟᱱ ᱵᱟᱝ, ᱠᱩᱥᱤ ᱠᱷᱟᱱ ᱠᱩᱥᱤ᱾ ᱟᱨ ᱠᱩᱥᱤᱭᱟᱜ ᱠᱟᱱ ᱠᱷᱟᱱ ᱯᱮ ᱞᱟᱭᱤᱠ ᱟᱜ ᱠᱟᱱ ᱜᱮᱭᱟ, ᱟᱨ ᱵᱟᱯᱮ ᱠᱩᱥᱤᱭᱟᱜ ᱠᱷᱟᱱ ᱯᱮ ᱰᱤᱥᱞᱟᱭᱤᱠ ᱫᱟᱲᱮᱭᱟᱜᱼᱟ ᱯᱮ, ᱡᱟᱦᱟᱱ ᱯᱨᱚᱵᱞᱮᱢ ᱵᱟᱝ ᱠᱟᱱᱟ᱾ ᱡᱚᱵᱚᱨᱡᱚᱥᱛᱤ ᱵᱟᱹᱧ ᱢᱮᱛᱟ ᱯᱮ ᱠᱟᱱᱟ ᱞᱟᱭᱤᱠ ᱯᱮ, ᱟᱨ ᱡᱚᱵᱚᱨᱡᱚᱥᱛᱤ ᱦᱚᱸ ᱵᱟᱹᱧ ᱢᱮᱱᱮᱫ ᱠᱟᱱᱟ ᱧᱮᱞ ᱛᱟᱵᱚᱱ ᱯᱮ ᱵᱷᱤᱰᱤᱭᱳ, ᱪᱮᱫᱟᱜ ᱥᱮ ᱟᱯᱱᱟᱨᱟᱜ ᱠᱩᱥᱤ ᱠᱟᱱᱟ, ᱧᱮᱞ ᱠᱷᱟᱱ ᱧᱮᱞ ᱛᱟᱵᱚᱱ ᱯᱮ, ᱵᱟᱝᱠᱷᱟᱱ ᱵᱟᱝ᱾ ᱟᱹᱰᱤ ᱱᱟᱯᱟᱭ ᱫᱟᱫᱟ ᱪᱮᱱᱮᱞ ᱯᱨᱚᱢᱳᱴ ᱞᱟᱹᱜᱤᱫ᱾ ᱳᱠᱮ, ᱠᱳᱭ ᱪᱮᱫ ᱦᱚᱸ ᱵᱟᱝ ᱠᱟᱱᱟ, ᱱᱚᱣᱟ ᱠᱚᱫᱚ ᱡᱟᱹᱨᱩᱲ ᱜᱮᱭᱟ, ᱪᱮᱫᱟᱜ ᱥᱮ ᱢᱤᱫ ᱦᱚᱲ ᱟᱨ ᱢᱤᱫ ᱦᱚᱲ ᱵᱟᱭ ᱜᱚᱲᱚᱣᱟᱭ, ᱦᱮᱸ, ᱛᱚ ᱥᱟᱱᱛᱟᱲ ᱡᱟᱹᱛ ᱫᱚ ᱵᱟᱵᱚᱱ ᱞᱟᱦᱟ ᱫᱟᱲᱮᱭᱟᱜᱼᱟ᱾ ᱟᱨ ᱚᱱᱟ ᱠᱚ ᱦᱩᱫᱤᱥ ᱠᱟᱛᱮ ᱤᱧ ᱢᱮᱱᱮᱫ ᱠᱟᱱᱟ, ᱢᱤᱫ ᱦᱚᱲ ᱟᱨ ᱢᱤᱫ ᱦᱚᱲ ᱛᱷᱚᱲᱟ ᱨᱟᱠᱟᱵᱮ ᱡᱟᱹᱨᱩᱲᱟ, ᱥᱮ ᱚᱠᱚᱭᱴᱟᱜ ᱞᱟᱛᱟᱨ ᱨᱮ ᱢᱮᱱᱟᱭ ᱩᱱᱤ ᱦᱚᱸ ᱜᱚᱲᱚᱣᱟᱭ ᱡᱟᱹᱨᱩᱲᱟ᱾ ᱟᱨ ᱚᱱᱟᱛᱮᱧ ᱦᱩᱫᱤᱥ ᱠᱟᱜᱼᱟ ᱢᱤᱫᱴᱮᱱ ᱯᱨᱚᱢᱳᱥᱚᱱ ᱵᱷᱤᱰᱤᱭᱳᱧ ᱵᱮᱱᱟᱣᱟ ᱞᱟᱭᱤᱵᱷ ᱨᱮ, ᱚᱱᱟ ᱦᱚᱸ ᱞᱟᱭᱤᱵᱷ ᱨᱮ᱾ ᱟᱨ ᱵᱟᱠᱷᱟᱡ ᱯᱮ ᱢᱮᱱᱟ ᱮᱲᱮ ᱠᱟᱱᱟᱭ ᱥᱮ ᱴᱷᱚᱠ ᱠᱟᱱᱟ᱾ ᱤᱧ ᱮᱱᱦᱤᱞᱳᱜ ᱟᱨ ᱢᱤᱫᱴᱮᱱ ᱢᱳᱵᱟᱭᱤᱞ ᱤᱧᱟᱹᱜ ᱢᱤᱫ ᱛᱤ ᱨᱮ ᱛᱟᱦᱮᱱᱟ, ᱟᱨ ᱟᱯᱮ ᱯᱮ ᱠᱚᱢᱮᱱᱴᱟ ᱟᱨ ᱤᱧ ᱧᱮᱞ ᱛᱟᱯᱮᱭᱟ ᱪᱮᱱᱮᱞ, ᱟᱨ ᱛᱩᱨᱟᱹᱛ ᱤᱧ ᱠᱚᱢᱤᱭᱩᱱᱤᱴᱤ ᱨᱤᱧ ᱰᱟᱞᱟᱣ ᱛᱟᱯᱮᱭᱟ, ᱤᱧᱟᱹᱜ ᱪᱮᱱᱮᱞ ᱨᱮᱭᱟᱜ ᱠᱚᱢᱤᱭᱩᱱᱤᱴᱤ ᱨᱮ᱾ ᱟᱨ ᱦᱩᱭ ᱫᱟᱲᱮᱭᱟᱜ ᱠᱷᱟᱱ ᱦᱳᱣᱟᱴᱥᱮᱯ ᱜᱨᱩᱯ ᱠᱚ ᱢᱮᱱᱟᱜᱼᱟ, ᱚᱱᱟ ᱨᱮᱦᱚᱸᱧ ᱥᱮᱭᱟᱨ ᱫᱟᱲᱮ ᱛᱟᱯᱮᱭᱟ᱾ ᱴᱷᱤᱠ ᱜᱮᱭᱟ? ᱟᱫᱚ ᱢᱟ, 1 ᱢᱤᱱᱤᱴ ᱥᱟᱨᱮᱡ ᱠᱟᱱᱟ, 1 ᱢᱤᱱᱤᱴ ᱵᱷᱤᱛᱨᱤ ᱨᱮ ᱱᱤᱛᱚᱜ ᱞᱟᱭᱤᱵᱷ ᱵᱷᱟᱜᱟᱜ ᱡᱟᱹᱨᱩᱲᱟ᱾ ᱠᱚᱢᱮᱱᱴ ᱛᱟᱵᱚᱱ ᱯᱮ, ᱡᱟᱦᱟᱱᱟᱜ ᱠᱚ ᱢᱮᱱᱟᱜ ᱠᱷᱟᱱ ᱵᱷᱤᱛᱨᱤ ᱨᱮ, ᱟᱨ ᱵᱟᱝᱠᱷᱟᱱ ᱫᱚ ᱞᱟᱭᱤᱵᱷ ᱫᱚ ᱦᱟᱸᱜ ᱪᱟᱵᱟᱜ ᱠᱟᱱᱟ ᱥᱚᱢᱚᱭ᱾ ᱪᱮᱫᱟᱜ ᱥᱮ ᱤᱧ 30 ᱢᱤᱱᱤᱴ ᱨᱮᱱᱟᱜ ᱤᱧ ᱦᱩᱫᱤᱥ ᱠᱟᱜᱼᱟ, ᱦᱩᱫᱤᱥ ᱞᱤᱫᱟᱹᱧ 1 ᱜᱷᱚᱱᱴᱟ, ᱢᱮᱱᱠᱷᱟᱱ ᱮᱠᱮᱱ ᱵᱟᱨ ᱦᱚᱲ ᱵᱮᱱ ᱧᱮᱞᱮᱫ ᱠᱟᱱᱟ ᱟᱨ ᱞᱟᱭᱤᱠ ᱦᱚᱸ ᱮᱠᱮᱱ ᱯᱮᱭᱟ ᱜᱮ ᱦᱮᱡ ᱟᱠᱟᱱᱟ᱾ ᱜᱨᱩᱯ ᱠᱚ ᱤᱧ कौन सा पर है? ओ, व्हाट्सएप ग्रुप का लिंक तो मैंने किसी को शेयर किया ही नहीं। अगर चाहिए तो मुझे इंस्टाग्राम पे फॉलो कर सकते हो, और फेसबुक का लिंक भी मेरे डिस्क्रिप्शन में है, दूसरे वीडियो का डिस्क्रिप्शन में, उसमें चेक करके आप व्हाट्सएप में, फेसबुक में फ्रेंड रिक्वेस्ट भेजिए और उसमें ही मैं ग्रुप का लिंक दे दूँगा। ठीक है, बहुत सारा लोग है, बहुत अच्छा ग्रुप है, 200-300 ग्रुप में है मेंबर, ग्रुप मेंबर। तो हो चुका है 30 मिनट। और कुछ सवाल, और 1-2 मिनट देखते हैं, कुछ सवाल आते हैं तो हम उसका जवाब देने की कोशिश करते हैं व्हाट्सएप। ओके, ठीक है भाई लोग, तो ᱤᱱᱟᱹᱜ ᱜᱮᱧ ᱞᱟᱭᱤᱵᱷ ᱛᱟᱵᱚᱱᱟ ᱛᱮᱦᱮᱧ ᱫᱚ᱾ ᱟᱯᱮ ᱡᱩᱫᱤ ᱡᱟᱹᱥᱛᱤ ᱜᱟᱯᱟᱞᱢᱟᱨᱟᱣ ᱤᱱᱥᱴᱟᱜᱨᱟᱢ ᱨᱮᱜᱮ ᱤᱭᱟᱹᱭ ᱛᱟᱵᱚᱱ ᱯᱮ, ᱢᱮᱥᱮᱡᱽ ᱛᱟᱵᱚᱱ ᱯᱮ, ᱟᱨ ᱟᱯᱮᱭᱟᱜ ᱪᱮᱱᱮᱞ ᱟᱨ ᱪᱮᱫ ᱪᱮᱱᱮᱞ ᱠᱟᱱᱟ ᱚᱱᱟ ᱦᱚᱸ, ᱟᱨ ᱤᱧ ᱜᱨᱩᱯ ᱨᱮᱱᱟᱜ ᱞᱤᱝᱠ ᱚᱸᱰᱮ ᱜᱤᱧ ᱮᱢᱟ ᱯᱮᱭᱟ, ᱣᱟᱴᱥᱮᱯ ᱜᱨᱩᱯ ᱨᱮᱱᱟᱜ, ᱟᱨ ᱚᱸᱰᱮ ᱮᱠᱮᱱ ᱯᱨᱚᱢᱳᱥᱚᱱ ᱪᱟᱞᱟᱜ ᱠᱟᱱᱟ᱾ मेरा चैनल को देख लो। ठीक है भाई, ठीक है, देख लेंगे, कोई बात नहीं। आप मेरा ᱢᱚᱛᱞᱚᱵ ᱮᱦᱚᱵ ᱠᱷᱚᱱ ᱢᱩᱪᱟᱹᱫ ᱫᱷᱟᱹᱵᱤᱡ ᱮᱢ ᱧᱮᱞ ᱠᱟᱜᱼᱟ, ᱟᱹᱰᱤ ᱢᱚᱡᱽ ᱛᱮ ᱦᱤᱱᱫᱤ ᱵᱟᱹᱧ ᱨᱚᱲ ᱫᱟᱲᱮᱭᱟᱜᱼᱟ᱾ ᱟᱫᱚ ᱮᱱᱨᱮᱦᱚᱸᱧ ᱠᱩᱨᱩᱢᱩᱴᱩᱭᱮᱫ ᱠᱟᱱᱟ ᱦᱤᱱᱫᱤ ᱛᱮ ᱨᱚᱲ ᱨᱮᱭᱟᱜ᱾ ᱟᱯᱮ ᱠᱚᱯᱮ ᱠᱚᱢᱮᱱᱴ ᱫᱟ ᱵᱟᱝ ᱦᱤᱱᱫᱤ ᱛᱮ, ᱟᱫᱚ ᱮᱱᱨᱮᱦᱚᱸᱧ ᱠᱩᱨᱩᱢᱩᱴᱩᱭᱮᱫᱟ, ᱦᱤᱱᱫᱤ ᱢᱟ ᱤᱧ ᱢᱟ ᱵᱟᱹᱧ ᱵᱟᱰᱟᱭ ᱜᱮᱭᱟ᱾ ᱢᱟ ᱴᱷᱤᱠ ᱜᱮᱭᱟ ᱛᱚᱵᱮ, ᱪᱮᱫ ᱞᱮᱠᱟ ᱯᱮ ᱟᱹᱭᱠᱟᱹᱣ ᱠᱮᱫᱟ ᱛᱮᱦᱮᱧᱟᱜ ᱞᱟᱭᱤᱵᱷ? ᱡᱩᱫᱤ ᱢᱚᱡᱽ ᱯᱮ ᱟᱹᱭᱠᱟᱹᱣ ᱠᱮᱫ ᱠᱷᱟᱱ ᱞᱟᱭᱤᱠ ᱟᱜ ᱛᱟᱵᱚᱱ ᱯᱮ, ᱟᱨ ᱪᱮᱫ ᱤᱧ ᱢᱮᱱᱟ᱾ ᱟᱨ ᱡᱩᱫᱤ ᱵᱟᱯᱮ ᱟᱹᱭᱠᱟᱹᱣ ᱞᱮᱫ ᱠᱷᱟᱱ ᱰᱤᱥᱞᱟᱭᱤᱠ ᱛᱟᱵᱚᱱ ᱯᱮ᱾ ᱟᱨ ᱡᱟᱦᱟᱱᱟᱜ ᱱᱚᱣᱟ ᱠᱚᱢᱮᱱᱴ ᱨᱮ ᱞᱟᱹᱭ ᱛᱟᱵᱚᱱ ᱯᱮ ᱟᱯᱮᱭᱟᱜ ᱱᱚᱣᱟ ᱞᱟᱭᱤᱵᱷ ᱵᱤᱥᱚᱭ ᱛᱮ᱾ ᱡᱩᱫᱤ ᱡᱟᱦᱟᱱᱟᱜ ᱨᱚᱲᱟᱜ ᱢᱮᱱᱟᱜ ᱛᱟᱯᱮ ᱠᱷᱟᱱ ᱨᱚᱲ ᱛᱟᱵᱚᱱ ᱯᱮ, ᱟᱨ ᱵᱟᱹᱱᱩᱜ ᱛᱟᱯᱮ ᱠᱷᱟᱱ ᱮᱭᱥᱮ ᱜᱮ ᱧᱮᱞ ᱛᱟᱵᱚᱱ ᱯᱮ ᱟᱨ ᱵᱷᱟᱜᱟᱜ ᱛᱟᱵᱚᱱ ᱯᱮ᱾ ᱨᱚᱲᱟ ᱟᱨ ᱪᱮᱫ ᱤᱧ ᱨᱚᱲᱟ᱾ ᱴᱷᱤᱠ ᱜᱮᱭᱟ ᱛᱚᱵᱮ, ᱞᱟᱭᱤᱠ 4 ᱦᱮᱡ ᱮᱱᱟ, ᱟᱭᱢᱟ ᱥᱟᱨᱦᱟᱣ ᱫᱟᱫᱟ ᱵᱷᱟᱭ, thank you. Mobile ᱠᱚᱦᱚᱸ ᱞᱚᱞᱚ ᱩᱛᱟᱹᱨ ᱮᱱᱟ᱾